ᱟᱵᱚᱣᱟᱜ ᱥᱚᱢᱟᱡᱽ ᱨᱮ ᱱᱚᱣᱟ ᱚᱠᱟ ᱫᱚ ᱱᱮᱜᱮᱴᱤᱵᱷ ᱦᱩᱭᱩᱜ ᱠᱟᱱᱟ, ᱵᱚᱞᱮ ᱟᱵᱚᱣᱟᱜ ᱥᱚᱢᱟᱡᱽ ᱦᱤᱛ ᱞᱟᱹᱜᱤᱫ ᱵᱟᱝ ᱠᱟᱱᱟ᱾ ᱵᱟᱝ ᱠᱟᱱᱟ᱾ ᱥᱟᱠᱟᱨᱟᱛᱢᱚᱠ ᱠᱷᱚᱡ ᱵᱤᱨᱩᱫᱷᱟᱜ ᱡᱤᱱᱤᱥ ᱫᱚ ᱨᱤᱛᱤ ᱨᱮᱣᱟᱡᱽ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ᱾ 100 ᱵᱟᱛ ᱠᱟ ᱮᱠ ᱵᱟᱛ᱾ ᱡᱟᱦᱟᱸᱭ ᱡᱩᱫᱤ ᱢᱟᱹᱨᱰᱤ ᱦᱚᱲ ᱯᱮ ᱧᱮᱧᱮᱞ ᱠᱟᱱ ᱠᱷᱟᱡ ᱟᱨ ᱟᱯᱮᱭᱟᱜ ᱨᱤᱛᱤ ᱨᱮᱣᱟᱡᱽ ᱨᱮ ᱱᱚᱝᱠᱟᱱᱟᱜ ᱢᱮᱱᱟᱜ ᱠᱷᱟᱡ, ᱟᱯᱮ ᱫᱚ ᱱᱚᱣᱟ ᱨᱤᱛᱤ ᱨᱮᱣᱟᱡᱽ ᱫᱚ ᱪᱟᱵᱟᱭ ᱛᱟᱯᱮ᱾ ᱦᱟᱞᱟᱝᱠᱤ ᱵᱚᱞᱮ ᱟᱯᱮ ᱱᱟᱦᱟᱜ ᱚᱠᱚᱭ ᱠᱚᱯᱮ ᱧᱮᱧᱮᱞ ᱠᱟᱱᱟ, ᱡᱚᱛᱚ ᱢᱟᱹᱨᱰᱤ ᱦᱚᱲ ᱫᱚ ᱯᱟᱥᱮᱡ ᱱᱟᱦᱟᱜ ᱱᱚᱣᱟ ᱨᱤᱛᱤ ᱨᱮᱣᱟᱡᱽ ᱫᱚ ᱮᱱᱛᱮ ᱱᱚᱣᱟ ᱫᱚ ᱟᱹᱰᱤ ᱫᱤᱱ ᱠᱷᱚᱡ ᱫᱚ ᱥᱮ ᱩᱱᱟᱹᱜ ᱫᱤᱱ ᱠᱷᱚᱡ ᱵᱟᱹᱧ ᱟᱸᱡᱚᱢ ᱠᱟᱫᱟ, ᱟᱫᱚ ᱯᱟᱹᱦᱞᱤ ᱵᱟᱨ ᱱᱟᱦᱟᱜ ᱤᱧ ᱟᱸᱡᱚᱢ ᱫᱟ, ᱟᱫᱚ ᱚᱱᱟ ᱤᱭᱟᱹᱛᱮ ᱱᱚᱣᱟ ᱠᱟᱛᱷᱟᱧ ᱫᱚᱦᱚ ᱠᱟᱫᱟ᱾ ᱡᱚᱦᱟᱨ ᱥᱟᱱᱟᱢ ᱫᱤᱥᱚᱢ ᱦᱚᱲ ᱠᱚᱜᱮ᱾ ᱟᱨ ᱛᱤᱦᱤᱧ ᱱᱚᱜᱼᱚᱭ ᱟᱹᱞᱤᱧ ᱵᱟᱱᱟ ᱦᱚᱲ ᱪᱚᱱᱟᱨᱟᱢ ᱛᱟᱹᱞᱤᱧ, ᱟᱹᱞᱤᱧ ᱠᱮᱢᱨᱟ ᱥᱟᱢᱱᱮ ᱨᱮᱞᱤᱧ ᱦᱮᱡ ᱮᱱᱟ ᱟᱨ ᱛᱤᱦᱤᱧ ᱟᱵᱚᱣᱟᱜ ᱥᱚᱢᱟᱡᱽ ᱵᱟᱨᱮᱛᱮ ᱞᱤᱧ ᱪᱟᱨᱪᱟᱭᱟ᱾ ᱟᱨ ᱟᱹᱞᱤᱧ ᱦᱟᱢᱮᱥᱟ ᱟᱵᱚ ᱥᱚᱢᱟᱡᱽ ᱤᱫᱤ ᱠᱟᱛᱮᱫ ᱟᱨ ᱟᱵᱚᱣᱟᱜ ᱥᱚᱢᱟᱡᱽ ᱦᱤᱛ ᱨᱮ ᱟᱵᱚᱣᱟᱜ ᱪᱮᱫ ᱪᱮᱫ ᱠᱚ ᱟᱵᱚᱣᱟᱜ ᱥᱚᱢᱟᱡᱽ ᱦᱤᱛ ᱨᱮ ᱦᱩᱭᱩᱜ ᱠᱟᱱᱟ, ᱚᱱᱟ ᱞᱟᱦᱟ ᱥᱮᱫ ᱥᱟᱢ ᱥᱟᱢᱴᱷᱟᱣ ᱤᱫᱤ ᱞᱟᱹᱜᱤᱫ ᱦᱟᱢᱮᱥᱟ ᱟᱹᱞᱤᱧ ᱛᱚᱛᱯᱚᱨ ᱞᱤᱧ ᱛᱟᱦᱮᱱ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱦᱚᱸ ᱟᱨᱦᱚᱸ ᱚᱱᱠᱟᱱᱟᱜ ᱠᱷᱟᱥ ᱢᱩᱫᱫᱟ ᱞᱟᱹᱭ ᱠᱟᱛᱮᱫ ᱟᱯᱮ ᱠᱚ ᱥᱟᱢᱟᱝ ᱨᱮᱞᱤᱧ ᱦᱮᱡ ᱮᱱᱟ ᱟᱨ ᱟᱹᱞᱤᱧ ᱪᱟᱨᱪᱟ ᱨᱮᱞᱤᱧ ᱫᱩᱲᱩᱵ ᱟᱠᱟᱱᱟ᱾ ᱟᱫᱚ ᱥᱟᱱᱟᱢ ᱫᱤᱥᱚᱢ ᱦᱚᱲ ᱠᱚ ᱟᱹᱞᱤᱧᱟᱜ ᱪᱟᱨᱪᱟ ᱟᱸᱡᱚᱢ ᱠᱟᱛᱮᱫ ᱟᱯᱮ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ, ᱟᱨ ᱥᱮ ᱟᱹᱞᱤᱧᱟᱜ ᱪᱟᱨᱪᱟ ᱚᱠᱟ ᱥᱮᱫ ᱮᱛᱚᱢ ᱠᱚᱭᱮᱜ ᱠᱟᱱ ᱠᱷᱟᱡ ᱟᱯᱮ ᱚᱱᱟ ᱥᱟᱵ ᱥᱤᱫᱷᱟᱹᱭ ᱞᱟᱹᱜᱤᱫ ᱛᱮ ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱠᱚᱢᱮᱱᱴ ᱠᱟᱛᱮ ᱯᱮ ᱥᱟᱵ ᱥᱤᱫᱷᱟᱹᱭ ᱛᱟᱹᱞᱤᱧᱟ᱾ ᱛᱚᱵᱮ ᱟᱹᱞᱤᱧᱟᱜ ᱪᱟᱨᱪᱟ ᱫᱚ ᱱᱟᱦᱟᱜ ᱛᱚᱵᱮ ᱪᱚᱱᱟᱨᱟᱢ, ᱛᱮᱦᱮᱧᱟᱜ ᱢᱩᱫᱫᱟ ᱫᱚ ᱠᱟᱱᱟ, ᱠᱷᱟᱥ ᱠᱟᱛᱮ ᱟᱵᱚᱣᱟᱜ ᱥᱚᱢᱟᱡᱽ ᱨᱮ ᱟᱹᱰᱤ ᱩᱛᱟᱹᱨ ᱮᱛᱚᱢ ᱠᱚᱭᱮ ᱞᱟᱦᱟ ᱛᱟᱭᱚᱢ ᱧᱮᱞᱚᱜᱚᱜ ᱠᱟᱱᱟ, ᱚᱠᱟ ᱫᱚ ᱪᱟᱞᱟᱣ ᱵᱮᱱᱟᱣ ᱨᱮ, ᱚᱠᱟ ᱫᱚ ᱨᱤᱛᱤ ᱨᱮᱣᱟᱡᱽ ᱥᱮ ᱟᱹᱨᱤᱪᱟᱹᱞᱤ ᱞᱟᱹᱭ ᱠᱟᱛᱮ ᱦᱮᱱᱛᱮ ᱱᱟᱛᱮᱜ ᱠᱟᱱᱟ᱾ ᱚᱠᱟ ᱫᱚ ᱟᱹᱰᱤ ᱩᱛᱟᱹᱨ ᱟᱵᱚ ᱥᱚᱢᱟᱡᱽ ᱨᱮ ᱨᱤᱛᱤ ᱨᱮᱣᱟᱡᱽ ᱚᱠᱟ ᱫᱚ ᱟᱹᱰᱤ ᱫᱤᱱ ᱠᱷᱚᱱ ᱵᱚᱱ ᱧᱮᱞ ᱟᱹᱜᱩᱭᱮᱫ ᱠᱟᱱ, ᱟᱨ ᱟᱞᱟᱜᱽ ᱟᱞᱟᱜᱽ ᱨᱤᱛᱤ ᱨᱮᱣᱟᱡᱽ ᱵᱚᱱ ᱧᱮᱞ ᱟᱹᱜᱩᱭᱮᱫ ᱠᱟᱱᱟ, ᱚᱠᱟ ᱫᱚ ᱱᱮᱜᱮᱴᱤᱵᱷ ᱯᱚᱡᱮᱴᱤᱵᱷ ᱪᱮᱫ ᱠᱚ ᱠᱟᱱᱟ, ᱟᱫᱚ ᱚᱱᱟ ᱠᱚ ᱵᱟᱠᱷᱨᱟ ᱛᱮ ᱛᱮᱦᱮᱧ ᱟᱞᱟᱝ ᱞᱟᱝ ᱪᱟᱨᱪᱟᱭᱟ᱾ ᱟᱫᱚ ᱠᱟᱛᱷᱟ ᱫᱚ ᱦᱤᱡᱩᱜ ᱠᱟᱱᱟ ᱡᱚᱛᱚ ᱠᱷᱚᱡ ᱞᱟᱦᱟᱨᱮ ᱚᱠᱟ ᱫᱚ ᱟᱹᱨᱤᱪᱟᱹᱞᱤ ᱵᱟᱨᱮᱛᱮ ᱟᱞᱟᱝ ᱞᱟᱝ ᱪᱟᱨᱪᱟᱭᱟ᱾ ᱟᱫᱚ ᱟᱹᱨᱤᱪᱟᱹᱞᱤ ᱟᱹᱠᱷᱤᱨ ᱨᱮ ᱪᱮᱫ ᱠᱚ ᱢᱮᱛᱟᱣᱟᱜᱼᱟ? ᱪᱮᱫ ᱞᱮᱠᱟᱱ ᱡᱤᱱᱤᱥ ᱠᱟᱱᱟ ᱟᱹᱨᱤᱪᱟᱹᱞᱤ ᱫᱚ? ᱧᱮᱞ ᱢᱮ ᱫᱟ, ᱟᱹᱨᱤᱪᱟᱹᱞᱤ ᱡᱮ ᱚᱠᱟᱢ ᱢᱮᱱᱮᱫ ᱠᱟᱱ, ᱱᱚᱣᱟ ᱫᱚ ᱡᱮ ᱪᱟᱞᱟᱣ ᱦᱤᱡᱩᱜ ᱠᱟᱱ, ᱡᱮᱭᱥᱮ ᱢᱤᱫ ᱞᱮᱠᱟ ᱛᱮᱫᱚᱢ ᱢᱮᱱᱟ ᱨᱤᱛᱤ ᱨᱮᱣᱟᱡᱽ᱾ ᱨᱤᱛᱤ ᱨᱮᱣᱟᱡᱽ᱾ ᱱᱚᱣᱟ ᱜᱮᱠᱚ ᱢᱮᱛᱟᱜᱼᱟ ᱟᱹᱨᱤᱪᱟᱹᱞᱤ ᱫᱚ᱾ ᱨᱮᱣᱟᱡᱽ ᱠᱟᱱ ᱛᱟᱞᱮᱭᱟ ᱥᱮ ᱱᱚᱣᱟ ᱫᱚ ᱪᱟᱹᱞᱤ, ᱟᱹᱨᱤ ᱟᱨ ᱪᱟᱹᱞᱤ᱾ ᱢᱟᱱᱮ ᱞᱟᱦᱟ ᱠᱷᱚᱡ ᱪᱟᱞᱟᱜᱼᱟ ᱟᱨ ᱱᱤᱛᱚᱜ ᱦᱚᱸ ᱪᱟᱞᱟᱜ ᱨᱮᱜᱮ ᱢᱮᱱᱟᱜᱼᱟ, ᱱᱚᱣᱟ ᱫᱚ ᱟᱹᱨᱤᱪᱟᱹᱞᱤ ᱠᱟᱱᱟ᱾ ᱱᱚᱜᱼᱚᱭ ᱱᱚᱣᱟ ᱤᱧ ᱥᱮᱫ ᱠᱷᱚᱡ ᱫᱚ ᱟᱹᱨᱤᱪᱟᱹᱞᱤ ᱠᱚ ᱢᱮᱛᱟᱜᱼᱟ᱾ ᱡᱮᱭᱥᱮ ᱱᱤᱛᱚᱜ ᱫᱚ ᱟᱵᱚᱣᱟᱜ ᱦᱟᱹᱨᱭᱟᱹᱲ ᱨᱮ ᱦᱟᱹᱨᱭᱟᱹᱲ ᱯᱩᱡᱟᱹ, ᱡᱟᱱᱛᱷᱟᱲ ᱨᱮ ᱡᱟᱱᱛᱷᱟᱲ ᱯᱩᱡᱟᱹ, ᱢᱟᱜ ᱢᱚᱬᱮ, ᱱᱚᱣᱟ ᱠᱚᱫᱚ ᱟᱵᱚᱣᱟᱜ ᱟᱹᱨᱤᱪᱟᱹᱞᱤ ᱠᱟᱱᱟ᱾ ᱟᱫᱚ ᱱᱚᱣᱟ ᱠᱚᱫᱚ ᱟᱹᱨᱤᱪᱟᱹᱞᱤ ᱠᱟᱱᱟ᱾ ᱛᱚ ᱡᱮᱭᱥᱮ ᱟᱢ ᱱᱚᱣᱟ ᱯᱩᱡᱟᱹ ᱯᱟᱴ ᱨᱮᱭᱟᱜ ᱠᱟᱛᱷᱟᱢ ᱞᱟᱹᱭ ᱠᱮᱫᱟ, ᱟᱫᱚ ᱱᱚᱣᱟ ᱜᱮ ᱯᱩᱡᱟᱹ ᱯᱟᱴ ᱥᱮ ᱢᱤᱫ ᱞᱮᱠᱟᱛᱮ ᱯᱚᱨᱚᱵᱽ ᱦᱚᱸ ᱟᱵᱚ ᱵᱚᱱ ᱢᱮᱛᱟᱜ ᱠᱟᱱᱟ᱾ ᱯᱚᱨᱚᱵᱽ ᱦᱚᱸ᱾ ᱟᱨ ᱯᱩᱡᱟᱹ ᱟᱨ ᱯᱚᱨᱚᱵᱽ ᱫᱚ ᱤᱱᱟᱹ ᱠᱟᱱ ᱜᱮᱭᱟ ᱯᱟᱥᱮᱡ ᱤᱧᱟᱹᱜ ᱦᱩᱫᱤᱥ ᱞᱮᱠᱟ ᱛᱮᱫᱚ᱾ ᱪᱮᱫᱟᱜ ᱮᱱᱛᱮᱫ ᱦᱟᱢᱮᱥᱟ ᱡᱟᱦᱟᱱ ᱯᱚᱨᱚᱵᱽ ᱜᱮ ᱦᱤᱡᱩᱜ ᱠᱟᱱ ᱛᱟᱵᱚᱱᱟ, ᱟᱫᱚ ᱞᱟᱦᱟᱨᱮ ᱯᱩᱡᱟᱹ ᱦᱩᱭᱩᱜ ᱠᱟᱱᱟ, ᱛᱚᱵᱮ ᱜᱮ ᱚᱱᱟ ᱯᱚᱨᱚᱵᱽ ᱵᱚᱱ ᱢᱟᱱᱟᱣᱮᱫ ᱠᱟᱱᱟ᱾ ᱟᱨ ᱚᱱᱠᱟ ᱞᱮᱠᱟ ᱛᱮᱜᱮ ᱟᱵᱚᱣᱟᱜ ᱱᱚᱣᱟ ᱯᱚᱨᱚᱵᱽ ᱪᱟᱞᱟᱣ ᱦᱤᱡᱩᱜ ᱠᱟᱱᱟ᱾ ᱥᱟᱶ ᱥᱟᱶᱛᱮ ᱱᱤᱛᱚᱜ ᱟᱨᱦᱚᱸᱢ ᱧᱮᱞ ᱠᱮᱭᱟ, ᱱᱤᱛᱚᱜ ᱟᱵᱚᱣᱟᱜ ᱦᱚᱨᱚᱜ ᱵᱟᱸᱫᱮ ᱨᱮ, ᱟᱫᱚ ᱡᱮᱭᱥᱮ ᱠᱚ ᱟᱹᱰᱤ ᱩᱛᱟᱹᱨ ᱦᱚᱲ ᱠᱚ ᱢᱮᱱᱟ, ᱡᱮᱭᱥᱮ ᱟᱵᱚᱣᱟᱜ ᱫᱚ ᱯᱟᱹᱧᱪᱤ ᱰᱮᱸᱜᱟ, ᱯᱟᱹᱧᱪᱤ ᱞᱩᱝᱜᱤ, ᱡᱮᱭᱥᱮ ᱜᱚᱜᱚ ᱦᱚᱲ ᱠᱚ ᱞᱩᱝᱜᱤ ᱯᱟᱹᱧᱪᱤ, ᱯᱟᱹᱧᱪᱤ ᱯᱟᱲᱦᱟᱴ, ᱱᱚᱜᱼᱚᱭ ᱱᱚᱣᱟ ᱠᱚ ᱠᱚ ᱢᱮᱱᱟ ᱵᱚᱞᱮ ᱱᱚᱣᱟ ᱟᱹᱨᱤᱪᱟᱹᱞᱤ ᱠᱟᱱ ᱛᱟᱵᱚᱱᱟ, ᱱᱚᱣᱟ ᱦᱚᱨᱚᱜ ᱵᱟᱸᱫᱮ ᱨᱮ᱾ ᱟᱫᱚ ᱪᱮᱫ ᱱᱚᱣᱟ ᱠᱚᱦᱚᱸ ᱟᱹᱨᱤᱪᱟᱹᱞᱤ ᱨᱮ ᱦᱤᱡᱩᱜᱼᱟ ᱥᱮ ᱪᱮᱫ ᱞᱮᱠᱟ? ᱵᱚᱞᱮ ᱧᱮᱞ ᱢᱮ ᱫᱟ, ᱱᱚᱣᱟ ᱫᱚ ᱟᱹᱨᱤᱪᱟᱹᱞᱤ ᱫᱚ ᱢᱤᱫ ᱞᱮᱠᱟᱛᱮᱢ ᱢᱮᱛᱟᱜ ᱠᱷᱟᱡ ᱥᱟᱠᱟᱨᱟᱛᱢᱚᱠ, ᱭᱟᱱᱤ ᱠᱤ ᱯᱚᱡᱮᱴᱤᱵᱷ ᱯᱚᱭᱮᱱᱴ᱾ ᱯᱚᱡᱮᱴᱤᱵᱷ ᱯᱚᱭᱮᱱᱴ, ᱵᱟᱝ? ᱦᱮᱸ, ᱱᱚᱣᱟ ᱫᱚ ᱱᱤᱛᱚᱜ ᱫᱚ ᱱᱚᱣᱟ ᱫᱚ ᱵᱟᱝ ᱠᱟᱱᱟ ᱡᱮ ᱵᱚᱞᱮ ᱚᱱᱟᱛᱮ ᱡᱩᱫᱤ ᱱᱮᱜᱮᱴᱤᱵᱷ ᱦᱩᱭᱩᱜ ᱠᱟᱱ ᱠᱷᱟᱡ ᱮᱱᱦᱚᱸ ᱚᱱᱟ ᱟᱹᱨᱤᱪᱟᱹᱞᱤ ᱨᱮᱜᱤᱧ ᱛᱟᱦᱮᱱᱟ, ᱱᱚᱣᱟ ᱫᱚ ᱱᱟᱦᱟᱜ ᱵᱟᱝ ᱠᱟᱱᱟ᱾ ᱢᱤᱫ ᱞᱮᱠᱟᱛᱮᱢ ᱢᱮᱱ ᱦᱚᱪᱚ ᱠᱮᱭᱟ ᱯᱟᱹᱨᱣᱟᱹ, ᱟᱭᱢᱟ ᱦᱚᱲ ᱠᱚ ᱢᱮᱱᱟ ᱱᱚᱣᱟ ᱫᱚ ᱟᱵᱚᱣᱟᱜ ᱟᱹᱫ ᱦᱤᱞᱳᱜ ᱠᱷᱚᱡ ᱦᱟᱯᱲᱟᱢ ᱠᱚᱠᱚ ᱧᱩ ᱪᱚᱰᱚᱨ ᱟᱹᱜᱩ ᱟᱠᱟᱫᱟ, ᱱᱚᱣᱟ ᱫᱚ ᱟᱹᱨᱤᱪᱟᱹᱞᱤ ᱠᱟᱱᱟ ᱵᱟᱹᱵᱩ᱾ ᱵᱟᱝ, ᱚᱱᱟ ᱫᱚ ᱵᱟᱝ ᱠᱟᱱᱟ ᱟᱹᱨᱤᱪᱟᱹᱞᱤ ᱫᱚ᱾ ᱪᱮᱫᱟᱜ ᱮᱱᱛᱮ ᱟᱵᱚᱣᱟᱜ ᱚᱱᱟᱛᱮ ᱱᱮᱜᱮᱴᱤᱵᱷ ᱯᱚᱭᱮᱱᱴ ᱦᱤᱡᱩᱜ ᱠᱟᱱᱟ, ᱚᱱᱟ ᱤᱭᱟᱹᱛᱮ ᱟᱵᱚᱣᱟᱜ ᱟᱹᱨᱤᱪᱟᱹᱞᱤ ᱫᱚ ᱵᱟᱝ ᱠᱟᱱᱟ᱾ ᱢᱤᱫ ᱠᱟᱛᱷᱟ ᱛᱮᱢ ᱢᱮᱱ ᱠᱮᱭᱟ, ᱡᱮᱭᱥᱮ ᱱᱚᱣᱟ ᱫᱚ ᱡᱮᱭᱥᱮ ᱯᱟᱹᱨᱣᱟᱹ ᱦᱟᱺᱰᱤ, ᱱᱚᱣᱟ ᱦᱚᱸ ᱡᱮᱭᱥᱮ ᱚᱱᱟ ᱯᱩᱡᱟᱹ ᱯᱟᱴ ᱨᱮᱠᱚ ᱢᱮᱱᱮᱫ ᱠᱟᱱ ᱞᱟᱜᱟᱜ ᱠᱟᱱᱟ, ᱥᱮ ᱟᱹᱰᱤ ᱫᱤᱱ ᱠᱷᱚᱡ ᱱᱚᱝᱠᱟ᱾ ᱦᱤᱡᱩᱜ ᱠᱟᱱᱟ᱾ ᱟᱫᱚ ᱢᱤᱫ ᱠᱟᱛᱷᱟ ᱛᱮᱢ ᱢᱮᱱ ᱠᱮᱭᱟ, ᱱᱚᱣᱟ ᱦᱚᱸ ᱡᱮᱭᱥᱮ ᱡᱟᱦᱟᱸ ᱛᱤᱱᱟᱹᱜ ᱪᱟᱞᱟᱣ ᱦᱤᱡᱩᱜ ᱠᱟᱱ, ᱛᱤᱱᱟᱹᱜ ᱫᱤᱱ ᱠᱷᱚᱱ ᱪᱟᱞᱟᱣ ᱦᱤᱡᱩᱜ ᱠᱟᱱᱟ, ᱟᱵᱚ ᱵᱚᱱ ᱧᱮᱞ ᱮᱫᱟ, ᱱᱚᱜᱼᱚᱭ ᱪᱟᱞᱟᱣ ᱦᱤᱡᱩᱜ ᱠᱟᱱᱟ ᱟᱨ ᱠᱚ ᱠᱟᱹᱢᱤᱭᱮᱫ ᱠᱟᱱᱟ᱾ ᱡᱟᱦᱟᱸ ᱛᱤᱱᱟᱹᱜ ᱠᱚ ᱠᱟᱹᱢᱤᱭᱮᱫ ᱠᱟᱱ ᱠᱚ ᱟᱨ ᱵᱚᱱ ᱧᱮᱞ ᱟᱹᱜᱩᱭᱮᱫ ᱠᱟᱱ, ᱟᱵᱚᱣᱟᱜ ᱨᱤᱛᱤ ᱨᱮᱣᱟᱡᱽ ᱨᱮ ᱱᱚᱣᱟ ᱠᱚ ᱢᱮᱱᱮᱫ ᱠᱟᱱ, ᱢᱮᱱᱠᱷᱟᱱ ᱟᱵᱚᱣᱟᱜ ᱥᱚᱢᱟᱡᱽ ᱨᱮ ᱱᱚᱣᱟ ᱚᱠᱟ ᱫᱚ ᱱᱮᱜᱮᱴᱤᱵᱷ ᱦᱩᱭᱩᱜ ᱠᱟᱱᱟ, ᱵᱚᱞᱮ ᱟᱵᱚᱣᱟᱜ ᱥᱚᱢᱟᱡᱽ ᱦᱤᱛ ᱞᱟᱹᱜᱤᱫ ᱵᱟᱝ ᱠᱟᱱᱟ᱾ ᱵᱟᱝ ᱠᱟᱱᱟ᱾ ᱟᱨ ᱚᱱᱟ ᱠᱟᱛᱷᱟ ᱠᱟᱱ ᱜᱮᱭᱟ, ᱵᱚᱞᱮ ᱱᱚᱣᱟ ᱫᱚ ᱱᱮᱜᱮᱴᱤᱵᱷ ᱯᱚᱭᱮᱱᱴ ᱨᱮ ᱦᱤᱡᱩᱜ ᱠᱟᱱᱟ᱾ ᱟᱨ ᱥᱟᱠᱟᱨᱟᱛᱢᱚᱠ ᱵᱟᱝ ᱦᱤᱡᱩᱜ ᱠᱟᱱ ᱠᱷᱟᱡ, ᱱᱟᱠᱟᱨᱟᱛᱢᱚᱠ ᱦᱤᱡᱩᱜ ᱠᱟᱱ ᱠᱷᱟᱡ, ᱛᱚᱵᱮ ᱚᱱᱟ ᱫᱚ ᱨᱤᱛᱤ ᱨᱮᱣᱟᱡᱽ ᱫᱚ ᱵᱟᱝ ᱦᱩᱭ ᱫᱟᱲᱮᱭᱟᱜᱼᱟ᱾ ᱨᱤᱛᱤ ᱨᱮᱣᱟᱡᱽ ᱫᱚ ᱵᱟᱝ ᱦᱩᱭ ᱫᱟᱲᱮᱭᱟᱜᱼᱟ᱾ ᱵᱟᱝ, ᱵᱟᱝ᱾ ᱚᱱᱟ ᱫᱚ ᱨᱤᱛᱤ ᱨᱮᱣᱟᱡᱽ ᱫᱚ ᱵᱟᱝ ᱦᱩᱭ ᱫᱟᱲᱮᱭᱟᱜᱼᱟ᱾ ᱟᱨ ᱱᱚᱣᱟ ᱤᱭᱟᱹᱛᱮ ᱯᱩᱨᱟᱹᱯᱩᱨᱤ ᱠᱷᱟᱥ ᱵᱟᱰᱟᱭᱚᱜ ᱠᱟᱱᱟ ᱡᱮ ᱱᱚᱣᱟ ᱫᱚ ᱵᱚᱞᱮ ᱟᱹᱰᱤ ᱟᱹᱫ ᱠᱷᱚᱡ ᱫᱚ ᱵᱟᱹᱱᱩᱜᱼᱟ᱾ ᱵᱟᱝ, ᱵᱟᱝ, ᱮᱠᱫᱚᱢ ᱱᱚᱣᱟ ᱠᱚᱫᱚ ᱵᱟᱝ ᱠᱟᱱᱟ᱾ ᱱᱚᱣᱟ ᱠᱚᱫᱚ ᱟᱵᱚ ᱫᱚ ᱰᱟᱭᱵᱷᱟᱨᱴᱮᱰ ᱠᱟᱱᱟ ᱵᱚᱱ᱾ ᱚᱠᱚᱭᱴᱟᱜ ᱪᱚ ᱧᱮᱞ ᱢᱮ ᱫᱟ, ᱱᱤᱛᱚᱜ ᱡᱟᱦᱟᱸᱭ ᱟᱪᱪᱷᱟ ᱢᱟᱱ ᱞᱤᱭᱟ ᱡᱟᱭ ᱟᱞᱟᱝ ᱴᱷᱮᱡ ᱚᱠᱚᱭ ᱦᱚᱸ ᱵᱟᱠᱚ ᱫᱟᱲᱮᱜ ᱠᱟᱱᱟ᱾ ᱟᱫᱚ ᱪᱮᱫ ᱠᱚ ᱪᱤᱠᱟ ᱠᱮᱭᱟ ᱩᱱᱠᱩ? ᱡᱚᱦᱟᱨ ᱠᱚ ᱮᱢᱟᱣᱟᱞᱟᱝᱟ, ᱱᱚᱣᱟ ᱵᱟᱞᱟᱝ ᱡᱚᱢᱟ᱾ ᱴᱷᱩ ᱜᱚᱡ ᱢᱮᱭᱟᱭ, ᱚᱱᱟ ᱛᱮᱦᱚᱸ ᱵᱟᱭ ᱫᱟᱲᱮᱜ ᱠᱟᱱᱟ᱾ ᱵᱟᱭ ᱫᱟᱲᱮᱜ ᱠᱟᱱᱟ᱾ ᱠᱟᱛᱷᱟ ᱵᱤᱪᱟᱹᱨ ᱴᱷᱮᱡ ᱮ ᱫᱩᱲᱩᱵᱼᱟ, ᱵᱤᱪᱟᱹᱨ ᱵᱟᱹᱭᱥᱤ ᱨᱮ, ᱚᱸᱰᱮ ᱦᱚᱸ ᱱᱚᱸᱰᱮ ᱠᱷᱚᱡ ᱢᱟ ᱟᱞᱟᱝ ᱢᱮᱱᱟᱜ ᱞᱟᱝ ᱜᱮ᱾ ᱟᱫᱚ ᱱᱚᱣᱟ ᱠᱚ ᱡᱤᱱᱤᱥ ᱛᱮ ᱡᱩᱫᱤ ᱵᱟᱠᱚ ᱫᱟᱲᱮᱜ ᱠᱟᱱ ᱠᱷᱟᱡ, ᱠᱟᱢ, ᱫᱟᱱᱰ, ᱵᱷᱮᱫ ᱥᱟᱱᱟᱢ ᱛᱮ ᱵᱟᱠᱚ ᱫᱟᱲᱮᱜ ᱠᱟᱱ ᱠᱷᱟᱡ, ᱛᱚᱵᱮ ᱫᱚ ᱪᱮᱫ ᱮ ᱪᱤᱠᱟᱹᱭᱟ? ᱵᱤᱪ ᱣᱟᱞᱟ ᱨᱟᱥᱛᱟ ᱱᱤᱠᱟᱞᱮᱜᱟ᱾ ᱚᱠᱟᱨᱮ ᱨᱟᱥᱛᱟᱭ ᱩᱰᱩᱝᱟ? ᱯᱤᱪᱷᱮ ᱠᱟ ᱨᱟᱥᱛᱟ᱾ ᱟᱫᱚ ᱱᱚᱜᱼᱚᱭ ᱱᱚᱣᱟ ᱠᱟᱱᱟ ᱯᱟᱹᱨᱣᱟᱹ ᱫᱚ, ᱯᱤᱪᱷᱮ ᱠᱟ ᱨᱟᱥᱛᱟ᱾ ᱯᱤᱪᱷᱮ ᱠᱟ ᱨᱟᱥᱛᱟ᱾ ᱛᱟᱭᱱᱚᱢ ᱛᱮ ᱪᱮᱫ ᱠᱚ ᱪᱤᱠᱟ ᱦᱚᱪᱚ ᱞᱟᱝᱟ? ᱯᱟᱹᱨᱣᱟᱹ ᱠᱚ ᱧᱩ ᱦᱚᱪᱚ ᱞᱟᱝᱟ᱾ ᱱᱚᱜᱼᱚ ᱱᱚᱝᱠᱟ ᱞᱟᱝ ᱪᱟᱞᱟᱜᱼᱟ ᱡᱟᱦᱟᱸ ᱨᱮ, ᱟᱢ ᱦᱚᱸ ᱢᱟᱭᱤᱱᱰ ᱦᱚᱸ ᱠᱚᱢᱡᱳᱨᱚᱜ ᱛᱟᱢᱟ, ᱦᱚᱲᱢᱚ ᱢᱟ ᱥᱚᱛᱚᱦ ᱜᱮ ᱠᱚᱢᱡᱳᱨᱚᱜ ᱛᱟᱢᱟ ᱧᱩ ᱥᱟᱶ ᱛᱮᱜᱮ᱾ ᱟᱫᱚ ᱱᱚᱜᱼᱚᱭ ᱱᱚᱝᱠᱟ ᱱᱚᱝᱠᱟ ᱛᱮ ᱩᱱᱤ ᱫᱚ ᱢᱤᱫ ᱫᱤᱱ ᱦᱤᱞᱳᱜ ᱟᱫᱚ ᱟᱢ ᱫᱚ ᱩᱱᱤ ᱠᱷᱚᱡ, ᱧᱮᱞ ᱢᱮ ᱫᱟ, ᱯᱚᱨᱤᱪᱷᱟ ᱨᱮ ᱢᱤᱫᱴᱮᱡ ᱠᱤᱥᱟᱹᱧ ᱞᱟᱹᱭᱟᱢ ᱠᱟᱱᱟ᱾ ᱠᱤᱥᱟᱹ ᱫᱚ ᱪᱮᱫ? ᱤᱧᱟᱹᱜ ᱠᱷᱩᱫ ᱨᱮᱭᱟᱜ ᱚᱱᱩᱵᱷᱚᱵ᱾ ᱡᱚᱵ ᱤᱧ ᱥᱟᱱᱛ ᱢᱟᱭᱠᱮᱞ ᱮᱝᱞᱳ ᱤᱱᱰᱤᱭᱟᱱ ᱥᱠᱩᱞ ᱨᱮᱧ ᱯᱟᱲᱦᱟᱜ ᱠᱟᱱ ᱛᱟᱦᱮᱸᱫ, ᱢᱳᱦᱚᱱᱯᱩᱨ᱾ ᱟᱫᱚ ᱢᱤᱫᱴᱮᱡ ᱠᱩᱲᱤ ᱜᱤᱫᱽᱨᱟᱹᱭ ᱛᱟᱦᱮᱸ ᱠᱟᱱᱟ, ᱛᱟᱱᱤᱭᱟ ᱠᱩᱢᱟᱨᱤ᱾ ᱟᱫᱚ ᱪᱮᱫ ᱪᱤᱠᱟᱹᱭᱮᱱᱟ, ᱟᱹᱰᱤ ᱴᱮᱞᱮᱱᱴ ᱜᱤᱫᱽᱨᱟᱹᱭ ᱛᱟᱦᱮᱸ ᱠᱟᱱᱟ ᱟᱨ ᱯᱨᱤᱱᱥ ᱮ ᱛᱟᱦᱮᱸ ᱠᱟᱱᱟ ᱢᱤᱫᱴᱮᱡ᱾ ᱟᱫᱚ ᱟᱞᱮ ᱡᱚᱵ ᱞᱮ ᱯᱟᱲᱦᱟᱜ ᱠᱟᱱ ᱛᱟᱦᱮᱸᱫ, ᱟᱫᱚ ᱩᱱᱤ ᱫᱚ ᱪᱮᱫ ᱪᱤᱠᱟᱹᱭ ᱛᱟᱦᱮᱸᱫ, ᱵᱚᱞᱮ ᱡᱚᱵ ᱡᱚᱵ ᱟᱞᱮ ᱞᱮ ᱯᱟᱲᱦᱟᱜᱼᱟ, ᱩᱱᱤ ᱫᱚ ᱞᱩᱰᱩ ᱜᱩᱴᱤ ᱟᱹᱜᱩ ᱠᱚᱣᱟ᱾ ᱟᱞᱮ ᱞᱮ ᱯᱟᱲᱦᱟᱜᱼᱟ, ᱩᱱ ᱡᱚᱠᱷᱚᱡ ᱞᱩᱰᱩ ᱜᱩᱴᱤ, ᱟᱨ ᱡᱚᱵ ᱱᱟᱦᱟᱜ ᱩᱱᱤ ᱯᱟᱲᱦᱟᱜᱼᱟ, ᱩᱱ ᱡᱚᱠᱷᱚᱡ ᱨᱟᱸᱜᱟᱜᱼᱟ, ᱦᱮᱸ, ᱫᱩ ᱪᱟᱞᱟᱜ᱾ ᱚᱸᱰᱮ ᱫᱚ ᱟᱡ ᱫᱚᱭ ᱨᱟᱸᱜᱟᱜᱼᱟ᱾ ᱟᱡ ᱫᱚᱭ ᱨᱟᱸᱜᱟᱜᱼᱟ᱾ ᱱᱚᱣᱟ ᱛᱮ ᱪᱮᱫ ᱮᱢ ᱵᱩᱡᱷᱟᱹᱣ ᱠᱮᱫᱟ? ᱪᱮᱫᱟᱜ ᱡᱮ ᱩᱱᱤ ᱯᱟᱲᱦᱟᱣ ᱛᱮᱢᱟ ᱟᱞᱮ ᱠᱷᱚᱡ ᱵᱟᱭ ᱫᱟᱲᱮᱭᱟᱜᱼᱟ, ᱞᱮᱠᱤᱱ ᱩᱱᱤ ᱫᱤᱢᱟᱜᱽ ᱮ ᱞᱟᱜᱟᱣᱟ᱾ ᱫᱤᱢᱟᱜᱽ ᱮ ᱞᱟᱜᱟᱣᱟ᱾ ᱟᱢ ᱵᱟᱭ ᱯᱟᱲᱦᱟᱣ ᱦᱚᱪᱚ ᱢᱟ, ᱟᱡ ᱫᱚ ᱤᱱᱟᱹᱜ ᱜᱟᱱ ᱜᱮ ᱯᱟᱲᱦᱟᱣ ᱞᱮᱱᱠᱷᱟᱱ ᱩᱱᱤ ᱢᱟ ᱪᱮᱛᱟᱱᱚᱜ᱾ ᱪᱮᱛᱟᱱᱚᱜ᱾ ᱟᱫᱚ ᱱᱚᱜᱼᱚᱭ ᱱᱚᱝᱠᱟᱱᱟᱜ ᱠᱟᱱ ᱜᱮᱭᱟ ᱟᱵᱚᱣᱟᱜ ᱯᱟᱹᱨᱣᱟᱹ ᱦᱟᱺᱰᱤ ᱫᱚ᱾ ᱟᱨ ᱡᱮᱭᱥᱮ ᱱᱚᱰᱮ ᱟᱨᱦᱚᱸᱧ ᱞᱟᱹᱭ ᱛᱚᱸᱜᱮᱭᱟ, ᱡᱮᱭᱥᱮ ᱠᱤ ᱡᱟᱦᱟᱸᱭ ᱜᱚᱡᱮ ᱨᱮᱭᱟᱜ ᱠᱟᱱᱟ, ᱛᱚᱵᱮ ᱟᱭᱢᱟ ᱡᱟᱭᱜᱟ ᱨᱮ ᱚᱱᱠᱟ ᱦᱩᱭ ᱵᱟᱲᱟ ᱟᱠᱟᱱᱟ ᱥᱮ ᱚᱱᱠᱟᱧ ᱟᱸᱡᱚᱢ ᱵᱟᱲᱟ ᱟᱠᱟᱫᱟ, ᱡᱮᱭᱥᱮ ᱚᱠᱚᱭᱴᱟᱜ ᱜᱚᱡᱮ ᱨᱮᱭᱟᱜ ᱠᱟᱱᱟ, ᱛᱚᱵᱮ ᱜᱚᱡᱮ ᱞᱟᱹᱜᱤᱫ ᱫᱚ ᱩᱱᱤ ᱞᱟᱦᱟᱨᱮ ᱯᱟᱹᱨᱣᱟᱹ ᱠᱚ ᱧᱩ ᱦᱚᱪᱚᱭᱮᱭᱟ᱾ ᱟᱨ ᱛᱚᱵᱮ ᱨᱮᱜᱮ ᱩᱱᱤ ᱴᱷᱤᱠᱟᱹᱱᱟ ᱡᱟᱭᱜᱟ ᱨᱮ ᱤᱫᱤᱭᱮᱭᱟ ᱟᱨᱮ ᱚᱸᱰᱮ ᱱᱟᱦᱟᱜ ᱮ ᱜᱚᱡᱮᱭᱟ ᱥᱮ ᱮᱱᱛᱮ, ᱦᱮᱸ, ᱯᱟᱨᱚᱢ ᱜᱚᱫ ᱠᱟᱭᱟ᱾ ᱟᱨ ᱥᱮ ᱩᱱᱤ ᱯᱟᱹᱨᱣᱟᱹ ᱧᱩ ᱞᱮᱠᱷᱟᱡ ᱮ ᱠᱚᱢᱡᱳᱨᱚᱜ ᱜᱮᱭᱟ᱾ ᱠᱚᱢᱡᱳᱨᱚᱜᱼᱟ᱾ ᱞᱟᱹᱲᱦᱟᱹᱭ ᱨᱮᱦᱚᱸ ᱩᱱᱤ ᱥᱚᱸᱜᱮ ᱵᱟᱭ ᱫᱟᱲᱮᱭᱟᱜᱼᱟ᱾ ᱟᱫᱚ ᱱᱚᱜᱼᱚᱭ ᱱᱚᱣᱟ ᱦᱚᱸ ᱵᱚᱞᱮ ᱟᱹᱰᱤ ᱢᱟᱨᱟᱝ ᱱᱚᱣᱟ ᱯᱟᱹᱨᱣᱟᱹ ᱨᱮᱭᱟᱜ ᱤᱭᱟᱹ ᱠᱟᱱᱟ᱾ ᱟᱹᱰᱤ ᱢᱟᱨᱟᱝ ᱥᱟᱠᱥᱮᱥ ᱨᱮᱭᱟᱜ ᱨᱟᱥᱛᱟ ᱠᱟᱱᱟ᱾ ᱥᱟᱠᱥᱮᱥ ᱨᱮᱭᱟᱜ ᱨᱟᱥᱛᱟ ᱠᱟᱱᱟ᱾ ᱛᱚᱵᱮ ᱠᱷᱟᱡ ᱱᱟᱦᱟᱜ ᱟᱨᱦᱚᱸ, ᱟᱪᱪᱷᱟ, ᱱᱚᱣᱟ ᱢᱟ ᱴᱷᱤᱠ ᱮᱱᱟ, ᱟᱨ ᱱᱚᱣᱟ ᱯᱟᱹᱨᱣᱟᱹ ᱦᱟᱺᱰᱤ ᱢᱟ, ᱱᱚᱣᱟ ᱢᱟ ᱱᱮᱜᱮᱴᱤᱵᱷ ᱯᱚᱭᱮᱱᱴ ᱠᱟᱱ ᱜᱮᱭᱟ, ᱟᱨ ᱱᱚᱣᱟ ᱟᱹᱰᱤ ᱩᱛᱟᱹᱨ ᱞᱟᱝ ᱪᱟᱨᱪᱟ ᱤᱫᱤ ᱵᱟᱲᱟ ᱟᱠᱟᱫ ᱜᱮᱭᱟ᱾ ᱛᱚᱵᱮ ᱱᱟᱦᱟᱜ ᱱᱤᱛᱚᱜ ᱟᱨᱦᱚᱸ ᱟᱵᱚᱣᱟᱜ ᱥᱚᱢᱟᱡᱽ ᱨᱮ ᱧᱮᱞᱚᱜᱚᱜ ᱠᱟᱱᱟ, ᱟᱹᱰᱤ ᱩᱛᱟᱹᱨ ᱦᱚᱲ ᱠᱚ ᱡᱮᱭᱥᱮ ᱟᱞᱟᱜᱽ ᱟᱞᱟᱜᱽ ᱦᱚᱲ ᱨᱮ ᱴᱷᱮᱱ, ᱡᱮᱭᱥᱮ ᱟᱞᱟᱜᱽ ᱟᱞᱟᱜᱽ ᱯᱚᱨᱤᱵᱟᱨ ᱥᱮ ᱟᱞᱟᱜᱽ ᱟᱞᱟᱜᱽ ᱜᱩᱥᱴᱤ ᱨᱮ ᱵᱚᱞᱮ ᱟᱞᱟᱜᱽ ᱟᱞᱟᱜᱽ ᱟᱨᱦᱚᱸ ᱯᱷᱤᱨ ᱚᱱᱟ ᱜᱩᱥᱴᱤ ᱨᱮ ᱟᱞᱟᱜᱽ ᱟᱞᱟᱜᱽ ᱨᱤᱛᱤ ᱨᱮᱣᱟᱡᱽ ᱢᱮᱱᱟᱜᱼᱟ᱾ ᱦᱮᱸ᱾ ᱢᱮᱱᱠᱷᱟᱱ ᱦᱚᱲ ᱠᱟᱱ ᱜᱮᱭᱟᱭ ᱱᱟᱦᱟᱜ, ᱵᱚᱞᱮ ᱱᱩᱭ ᱦᱚᱸᱭ ᱮᱱᱛᱮ ᱥᱟᱱᱛᱟᱞ ᱠᱟᱱ ᱜᱮᱭᱟ, ᱩᱱᱤ ᱦᱚᱸᱭ ᱥᱟᱱᱛᱟᱞ ᱠᱟᱱ ᱜᱮᱭᱟ, ᱢᱮᱱᱠᱷᱟᱱ ᱜᱩᱥᱴᱤ ᱟᱞᱟᱜᱽ ᱜᱮᱭᱟ᱾ ᱜᱩᱥᱴᱤ ᱟᱞᱟᱜᱽ ᱜᱮᱭᱟ᱾ ᱟᱨ ᱜᱩᱥᱴᱤ ᱦᱤᱥᱟᱹᱵ ᱛᱮᱦᱚᱸ ᱱᱚᱣᱟ ᱨᱤᱛᱤ ᱨᱮᱣᱟᱡᱽ ᱡᱩᱫᱟᱹ ᱡᱩᱫᱟᱹ ᱪᱟᱞᱟᱣ ᱦᱤᱡᱩᱜ ᱠᱟᱱᱟ᱾ ᱛᱚᱵᱮ ᱱᱟᱦᱟᱜ, ᱛᱚᱵᱮ ᱪᱩᱱᱟᱨᱟᱢ, ᱱᱚᱰᱮ ᱱᱟᱦᱟᱜ ᱢᱤᱫ ᱡᱟᱭᱜᱟ ᱨᱮ ᱱᱚᱣᱟᱧ ᱟᱸᱡᱚᱢ ᱟᱠᱟᱫᱟ, ᱚᱠᱟ ᱫᱚ ᱢᱟᱹᱨᱰᱤ ᱦᱚᱲᱟᱜ᱾ ᱟᱪᱪᱷᱟ, ᱟᱪᱪᱷᱟ᱾ ᱟᱫᱚ ᱩᱱᱠᱩ ᱢᱟᱹᱨᱰᱤ ᱦᱚᱲ ᱠᱚ ᱢᱮᱱᱟ, ᱵᱚᱞᱮ ᱡᱮᱭᱥᱮ ᱚᱠᱟ ᱫᱚ ᱜᱚᱡᱚᱜ ᱦᱚᱲ ᱠᱚ ᱜᱚᱡᱚᱜᱼᱟ, ᱟᱫᱚ ᱦᱚᱲ ᱜᱚᱡ ᱦᱚᱲ ᱩᱱᱠᱩ ᱡᱚᱴᱮᱫ ᱟᱞᱮ ᱵᱟᱝ ᱜᱟᱱᱚᱜ ᱛᱟᱞᱮᱭᱟ᱾ ᱤᱥᱠᱮ ᱵᱟᱫ ᱦᱟᱸᱰᱮ ᱚᱠᱟ ᱛᱚᱯᱟ ᱠᱚ ᱤᱫᱤ ᱠᱚ, ᱚᱸᱰᱮ ᱛᱚᱯᱟ ᱴᱷᱮᱡ ᱦᱚᱸ ᱚᱱᱟ ᱛᱚᱯᱟ, ᱚᱸᱰᱮ ᱛᱚᱯᱟ ᱠᱚ ᱞᱟᱹᱜᱤᱫ ᱚᱱᱟ ᱠᱚ ᱞᱟᱭ, ᱚᱱᱟ ᱠᱚᱦᱚᱸ ᱵᱟᱝ ᱜᱟᱱᱚᱜ ᱛᱟᱞᱮᱭᱟ᱾ ᱱᱚᱜᱼᱚ ᱱᱚᱝᱠᱟ ᱩᱱᱠᱩ ᱢᱟᱹᱨᱰᱤ ᱦᱚᱲ ᱛᱤᱱᱟᱹᱜ ᱦᱟᱹᱵᱤᱡ ᱥᱟᱹᱨᱤᱭᱟ ᱥᱮ ᱛᱤᱱᱟᱹᱜ ᱦᱟᱹᱵᱤᱡ, ᱢᱮᱱᱠᱷᱟᱱ ᱱᱚᱝᱠᱟᱧ ᱟᱸᱡᱚᱢ ᱟᱠᱟᱫᱟ᱾ ᱟᱫᱚ ᱱᱚᱣᱟ ᱫᱚ ᱩᱱᱠᱩ ᱢᱟᱹᱨᱰᱤ ᱦᱚᱲ ᱵᱚᱞᱮ, ᱢᱟᱹᱨᱰᱤ ᱦᱚᱲᱟᱜ ᱵᱚᱞᱮ ᱱᱚᱣᱟ ᱠᱚ ᱵᱟᱝ ᱜᱟᱱᱚᱜ ᱛᱟᱠᱚᱣᱟ᱾ ᱟᱫᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮ ᱯᱷᱤᱨ ᱟᱞᱟᱜᱽ ᱟᱞᱟᱜᱽ ᱨᱤᱛᱤ ᱨᱮᱣᱟᱡᱽ, ᱟᱨ ᱩᱱᱠᱩ ᱦᱚᱸᱠᱚ ᱢᱮᱱᱟ ᱵᱚᱞᱮ ᱟᱹᱰᱤ ᱫᱤᱱ ᱠᱷᱚᱱ ᱱᱚᱣᱟ ᱟᱞᱮ ᱫᱚ ᱱᱚᱜᱼᱚ ᱱᱚᱝᱠᱟ ᱜᱮ, ᱱᱚᱣᱟ ᱠᱚᱫᱚ ᱵᱟᱝ ᱜᱟᱱᱚᱜ ᱛᱟᱠᱚᱣᱟ᱾ ᱟᱫᱚ ᱱᱚᱣᱟ ᱪᱮᱫ ᱞᱮᱠᱟ ᱛᱚᱵᱮ? ᱱᱚᱣᱟ ᱟᱫᱚ ᱪᱮᱫ ᱞᱮᱠᱟᱱ, ᱱᱚᱣᱟ ᱦᱚᱸ ᱨᱤᱛᱤ ᱨᱮᱣᱟᱡᱽ ᱠᱟᱱ ᱜᱮᱭᱟ ᱥᱮ ᱚᱠᱟᱴᱟᱜ ᱞᱮᱠᱟᱱᱟᱜ ᱠᱟᱱᱟ? ᱧᱮᱞ ᱢᱮ ᱫᱟ, ᱥᱚᱵᱥᱮ ᱯᱟᱦᱞᱮ ᱢᱟ ᱤᱧᱤᱧ ᱢᱮᱱ ᱞᱮᱫᱟ, ᱥᱟᱠᱟᱨᱟᱛᱢᱚᱠ ᱠᱷᱚᱡ ᱵᱤᱨᱩᱫᱷᱟᱜ ᱡᱤᱱᱤᱥ ᱫᱚ ᱨᱤᱛᱤ ᱨᱮᱣᱟᱡᱽ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ᱾ 100 ᱵᱟᱛ ᱠᱟ ᱮᱠ ᱵᱟᱛ᱾ ᱤᱱᱟᱹ ᱵᱟᱫ ᱢᱟᱹᱨᱰᱤ ᱦᱚᱲ ᱴᱷᱮᱡ ᱠᱷᱚᱡ ᱱᱚᱣᱟ ᱠᱚ ᱠᱟᱛᱷᱟᱢ ᱟᱸᱡᱚᱢ ᱞᱮᱫᱟ᱾ ᱟᱫᱚ ᱱᱚᱣᱟ ᱠᱚ ᱠᱟᱛᱷᱟ ᱫᱚ ᱵᱟᱢ ᱟᱸᱡᱚᱢ ᱞᱮᱫᱟ ᱡᱮ ᱵᱚᱞᱮ ᱪᱮᱫᱟᱜ ᱵᱟᱝ ᱜᱟᱱᱚᱜᱼᱟ? ᱡᱮᱭᱥᱮ ᱠᱤ ᱱᱤᱛ ᱠᱟᱛᱮ ᱡᱟᱦᱟᱸᱴᱟᱜ ᱜᱮ ᱪᱮᱫ ᱪᱚ ᱟᱹᱰᱤ ᱩᱛᱟᱹᱨ ᱟᱵᱚᱣᱟᱜ ᱨᱤᱛᱤ ᱨᱮᱣᱟᱡᱽ ᱢᱮᱱᱟᱜᱼᱟ, ᱢᱮᱱᱠᱷᱟᱱ ᱠᱷᱟᱹᱞᱤ ᱤᱱᱟᱹ ᱥᱩᱢᱩᱝ ᱜᱮ ᱢᱮᱱᱟᱜᱼᱟ᱾ ᱵᱚᱞᱮ ᱡᱟᱦᱟᱸᱭ ᱢᱮᱱᱟ ᱱᱚᱣᱟ ᱫᱚ ᱟᱞᱮᱭᱟᱜ ᱵᱟᱝ ᱜᱟᱱᱚᱜᱼᱟ, ᱥᱮ ᱱᱚᱣᱟ ᱫᱚ ᱱᱚᱝᱠᱟ ᱠᱟᱱᱟ, ᱢᱮᱱᱠᱷᱟᱱ ᱡᱟᱦᱟᱸᱭᱴᱟᱜ ᱜᱮᱢ ᱠᱩᱞᱤ ᱞᱮᱠᱷᱟᱡ ᱱᱚᱣᱟ ᱪᱮᱫᱟᱜ ᱚᱱᱠᱟ ᱠᱟᱱᱟ, ᱟᱨ ᱥᱮ ᱱᱚᱣᱟ ᱟᱯᱮᱭᱟᱜ ᱪᱮᱫᱟᱜ ᱵᱟᱝ ᱜᱟᱱᱚᱜᱼᱟ, ᱥᱮ ᱱᱚᱣᱟ ᱪᱮᱫᱟᱜ ᱜᱟᱱᱚᱜ ᱠᱟᱱ ᱛᱟᱯᱮᱭᱟ, ᱱᱚᱣᱟ ᱠᱚ ᱨᱮᱢ ᱤᱫᱤᱭ ᱠᱷᱟᱡ ᱠᱚ ᱢᱮᱱᱟ ᱱᱚᱣᱟ ᱫᱚ ᱟᱞᱮᱭᱟᱜ ᱟᱹᱨᱤᱪᱟᱹᱞᱤ ᱠᱟᱱᱟ, ᱟᱹᱰᱤ ᱫᱤᱱ ᱠᱷᱚᱡ ᱪᱟᱞᱟᱣ ᱦᱤᱡᱩᱜ ᱠᱟᱱᱟ᱾ ᱢᱮᱱᱠᱷᱟᱱ ᱚᱱᱟ ᱨᱮᱭᱟᱜ ᱨᱤᱡᱮᱱ ᱪᱮᱫ ᱠᱟᱱᱟ, ᱱᱚᱣᱟ ᱫᱚ ᱵᱟᱠᱚ ᱞᱟᱹᱭᱟ᱾ ᱛᱚᱵᱮ ᱨᱤᱡᱮᱱ ᱵᱟᱹᱱᱩᱜ ᱠᱷᱟᱡ ᱥᱮ ᱵᱟᱭ ᱞᱟᱹᱭᱟᱢ ᱠᱷᱟᱡ, ᱛᱚᱵᱮ ᱢᱟ ᱱᱤᱨᱟᱨᱛᱷᱚᱠ ᱜᱮᱛᱟᱢᱟ᱾ ᱟᱨ ᱱᱤᱨᱟᱨᱛᱷᱚᱠ ᱜᱮ ᱠᱷᱟᱡ ᱫᱚ ᱯᱷᱚᱠᱚᱴ ᱠᱟᱱᱟ᱾ ᱯᱷᱚᱠᱚᱴ ᱠᱟᱱᱟ᱾ जो करने से भी लाभ नहीं और नहीं करने से भी घाटा नहीं। घाटा नहीं। ᱚᱱᱟ ᱡᱤᱱᱤᱥ ᱦᱩᱭᱩᱜ ᱠᱟᱱᱟ᱾ ᱤᱧ ᱞᱟᱹᱭ ᱟᱢᱟ ᱫᱟ, ᱫᱟᱹᱠᱷᱤᱱ ᱥᱮᱫ ᱮᱢ ᱪᱟᱞᱟᱜᱼᱟ ᱱᱟᱦᱟᱜ, ᱟᱫᱚ ᱚᱱᱛᱮ ᱨᱮ ᱡᱚᱵ ᱠᱚ ᱵᱟᱯᱞᱟᱜᱼᱟ, ᱟᱫᱚ ᱵᱟᱯᱞᱟᱜ ᱡᱚᱵ ᱠᱚ ᱚᱠᱟ ᱦᱤᱞᱳᱜ ᱱᱟᱦᱟᱜ ᱠᱚ ᱢᱟᱸᱰᱣᱟᱭᱟ, ᱩᱱ ᱦᱤᱞᱳᱜ ᱫᱚ ᱢᱤᱫᱴᱮᱡ ᱯᱩᱥᱤ ᱮᱠᱫᱚᱢ ᱢᱤᱫᱴᱮᱡ ᱱᱟᱣᱟ ᱰᱟᱹᱞᱤᱡ ᱛᱮᱠᱚ ᱯᱚᱴᱚᱢ ᱠᱟᱭᱟ, ᱥᱟᱛᱴᱤ ᱫᱷᱤᱨᱤ ᱛᱮ᱾ ᱟᱫᱚ ᱚᱱᱟ ᱫᱚ ᱪᱮᱫᱟᱜ? ᱟᱫᱚ ᱤᱧᱤᱧ ᱨᱤᱥᱟᱨᱪ ᱠᱮᱫᱟ, ᱟᱹᱠᱷᱤᱨ ᱪᱮᱫᱟᱜ? ᱥᱟᱭᱮᱱᱴᱤᱯᱷᱤᱠ ᱪᱮᱫ ᱱᱤᱭᱚᱢ ᱢᱮᱱᱟᱜᱼᱟ? ᱥᱮ ᱟᱵᱚᱣᱟᱜ ᱨᱤᱛᱤ ᱨᱮᱣᱟᱡᱽ ᱚᱠᱟ ᱠᱷᱚᱡ ᱮᱦᱚᱵ ᱞᱮᱱᱟ ᱱᱚᱣᱟ? ᱟᱫᱚᱧ ᱥᱟᱨᱪ ᱧᱟᱢ ᱠᱮᱫᱟ, ᱵᱚᱞᱮ ᱟᱹᱰᱤ ᱥᱮᱫᱟᱭ ᱨᱮ ᱚᱱᱠᱟ ᱵᱟᱯᱞᱟ ᱦᱩᱭᱩᱜ ᱠᱟᱱ ᱛᱟᱦᱮᱸᱜᱼᱟ᱾ ᱟᱫᱚ ᱜᱟᱹᱭ ᱢᱟᱠᱚ ᱫᱩᱦᱟᱹᱣ ᱠᱟᱭ ᱛᱟᱦᱮᱸᱫ, ᱟᱨ ᱯᱮᱲᱟ ᱦᱤᱡᱩᱜ ᱞᱟᱹᱜᱤᱫ ᱠᱚ ᱨᱮᱰᱤ ᱴᱷᱤᱠ ᱠᱟᱱ, ᱩᱱᱤ ᱯᱩᱥᱤ ᱢᱟᱭ ᱡᱚᱢ ᱪᱟᱵᱟ ᱠᱮᱫ, ᱦᱤᱨᱤᱡ ᱪᱟᱵᱟ ᱟᱨ ᱠᱷᱟᱥ ᱠᱟᱛᱮ ᱯᱩᱥᱤ ᱫᱚ ᱵᱚᱞᱮ ᱛᱚᱣᱟ ᱨᱮᱱ ᱫᱚ ᱟᱹᱰᱤ ᱢᱟᱨᱟᱝ ᱤᱭᱟᱹ ᱠᱟᱱᱟ ᱠᱚ᱾ ᱪᱟᱦᱤᱛᱟ ᱠᱟᱱᱟ᱾ ᱪᱟᱦᱤᱛᱟ ᱠᱟᱱᱟ ᱠᱚ᱾ ᱟᱫᱚ ᱚᱱᱮ ᱚᱱᱠᱟ ᱞᱮᱠᱟᱛᱮ ᱩᱱᱤ ᱢᱟᱭ ᱨᱟᱸᱜᱟᱣᱮᱱ ᱩᱱᱤ ᱦᱚᱲ᱾ ᱛᱚᱵᱮ ᱢᱟ ᱪᱮᱫ ᱮᱱᱛᱮ ᱵᱷᱤᱲ ᱵᱷᱟᱝᱜᱟ ᱞᱮᱠᱟ ᱮᱱᱛᱮ ᱥᱟᱱᱟᱢᱟᱜ ᱟᱪᱠᱟ ᱚᱱᱠᱟᱭ ᱦᱩᱭᱮᱱ ᱠᱟᱭᱨᱮ ᱥᱟᱞᱟ, ᱩᱱᱤ ᱯᱩᱥᱤ ᱠᱟᱱ ᱜᱮᱭᱟᱭ᱾ ᱛᱚᱵ ᱩᱱᱤ ᱦᱚᱲ ᱫᱚ ᱚᱱᱮ ᱫᱟᱠᱟ, ᱟᱫᱚ ᱚᱱᱮ ᱫᱟᱠᱟ ᱞᱟᱹᱜᱤᱫ ᱚᱱᱮ ᱵᱟᱠᱚ ᱡᱷᱟᱹᱸᱡᱽᱨᱤ ᱵᱟᱝ ᱛᱟᱦᱮᱱ ᱠᱟᱱᱟ? ᱦᱳᱭ, ᱚᱱᱟ ᱛᱮᱠᱚ ᱦᱟᱹᱨᱩᱵ ᱠᱟᱫᱮᱭᱟ᱾ ᱪᱤᱞᱤ ᱢᱮᱱᱟ, "ᱦᱟᱹᱨ, ᱱᱚᱣᱟ ᱯᱩᱥᱤ ᱞᱮ ᱦᱟᱹᱨᱩᱵ ᱟᱠᱟᱫᱮᱭᱟ᱾" ᱵᱟᱯᱞᱟ ᱨᱮᱠᱚ ᱦᱮᱡ ᱮᱱᱟ ᱦᱚᱲ, ᱯᱩᱥᱤ ᱞᱮ ᱦᱟᱹᱨᱩᱵ ᱠᱟᱫᱮᱭᱟ᱾ ᱟᱫᱚ ᱪᱮᱫ ᱮ ᱞᱟᱹᱭᱟ? ᱛᱚᱣᱟᱭ ᱦᱤᱨᱤᱡ ᱠᱮᱫ ᱛᱮ ᱩᱱᱤ ᱫᱚᱭ ᱦᱟᱹᱨᱩᱵ ᱠᱟᱫᱮᱭᱟ? ᱞᱟᱡᱟᱣ ᱧᱚᱜ ᱟᱹᱭᱠᱟᱹᱣ ᱫᱟ᱾ ᱟᱫᱚ ᱦᱮᱸ, ᱟᱨ ᱤᱱᱟᱹ ᱦᱟᱹᱨᱤᱡ ᱯᱟᱥᱮᱡ ᱠᱟᱛᱷᱟ ᱵᱟᱝ ᱪᱟᱞᱟᱣ ᱞᱮᱱᱟ, ᱠᱷᱟᱹᱞᱤ ᱦᱟᱹᱨᱩᱵ ᱠᱟᱫᱮᱭᱟ ᱠᱚ, ᱦᱟᱹᱨᱩᱵ ᱠᱟᱫᱮᱭᱟ ᱠᱚ᱾ ᱱᱩᱭ ᱱᱚᱰᱮ ᱫᱚ ᱱᱚᱣᱟ ᱛᱮᱫᱚ ᱟᱞᱚᱯᱮ ᱩᱴᱠᱟᱹᱣᱟ, ᱵᱚᱞᱮ ᱯᱩᱥᱤ ᱞᱮ ᱦᱟᱹᱨᱩᱵ ᱠᱟᱫᱮᱭᱟ᱾ ᱯᱩᱥᱤ ᱞᱮ ᱦᱟᱹᱨᱩᱵ ᱠᱟᱫᱮᱭᱟ᱾ ᱟᱨ ᱵᱟᱲᱟᱭ ᱜᱮ ᱯᱩᱥᱤ ᱢᱟ ᱮᱱᱛᱮ ᱵᱟᱫᱢᱟᱥ ᱜᱮᱭᱟ ᱠᱚ᱾ ᱵᱟᱫᱢᱟᱥ ᱜᱮᱭᱟ ᱠᱚ᱾ ᱟᱫᱚ ᱚᱱᱮ ᱚᱱᱠᱟ ᱠᱚ ᱦᱟᱹᱨᱩᱵ ᱟᱠᱟᱫᱮᱭᱟ᱾ ᱟᱫᱚ ᱚᱱᱟ ᱫᱚ ᱢᱤᱫᱴᱮᱡ ᱪᱮᱫ ᱦᱩᱭᱱᱟ? ᱦᱟᱸᱰᱮ ᱧᱮᱞ ᱞᱮ, ᱯᱩᱥᱤ ᱢᱟᱠᱚ ᱦᱟᱹᱨᱩᱵ ᱠᱚ᱾ ᱟᱫᱚ ᱚᱱᱟ ᱫᱚ ᱪᱮᱫ ᱵᱮᱱᱟᱣᱱᱟ? ᱨᱤᱛᱤ ᱨᱮᱣᱟᱡᱽ᱾ ᱨᱤᱛᱤ ᱨᱮᱣᱟᱡᱽ᱾ ᱱᱤᱨᱟᱨᱛᱷᱚᱠ ᱨᱤᱛᱤ ᱨᱮᱣᱟᱡᱽ᱾ ᱟᱫᱚ ᱡᱟᱦᱟᱱᱟᱜ ᱡᱤᱱᱤᱥ ᱜᱮ ᱡᱩᱫᱤ ᱟᱢᱮᱢ ᱪᱤᱠᱟᱭᱮᱫᱟ, ᱞᱟᱦᱟᱨᱮ ᱥᱚᱵᱥᱮ ᱯᱟᱦᱞᱮ ᱡᱟᱱᱟᱱᱟ, ᱯᱟᱦᱪᱟᱱᱱᱟ, ᱥᱚᱢᱚᱡᱽᱱᱟ, ᱛᱚᱵᱮ ᱠᱟᱛᱮ ᱟᱢᱟᱞ ᱠᱟᱨᱱᱟ᱾ ᱟᱫᱚ आप उसको जानते भी नहीं है, पहचानते भी नहीं है, समझते भी नहीं है और उस पर चल पड़े हैं। चल पड़े। ये गलत बात है। ᱟᱫᱚ ᱦᱟᱸᱜ ᱱᱚᱣᱟ ᱱᱚᱝᱠᱟᱜ ᱠᱟᱱᱟ ᱪᱚᱱᱟᱨᱟᱢ, ᱡᱮᱭᱥᱮ ᱠᱤ ᱟᱹᱰᱤ ᱩᱛᱟᱹᱨ ᱟᱵᱚᱣᱟᱜ ᱥᱚᱢᱟᱡᱽ ᱨᱮ ᱱᱚᱜᱼᱚ ᱱᱚᱝᱠᱟ ᱚᱠᱟᱧ ᱢᱮᱱ ᱠᱮᱫ, ᱡᱮᱭᱥᱮ ᱜᱩᱥᱴᱤ ᱜᱩᱥᱴᱤ ᱨᱮ ᱱᱚᱣᱟ ᱟᱹᱨᱤᱪᱟᱹᱞᱤ ᱟᱞᱟᱜᱽ ᱟᱞᱟᱜᱽ, ᱟᱞᱟᱜᱽ ᱟᱞᱟᱜᱽ ᱨᱤᱛᱤ ᱨᱮᱣᱟᱡᱽ ᱦᱩᱭᱩᱜ ᱠᱟᱱᱟ᱾ ᱟᱫᱚ ᱱᱚᱣᱟ ᱚᱠᱟ ᱞᱮᱠᱟ? ᱟᱫᱚ ᱡᱮᱭᱥᱮ ᱡᱚᱛᱚ ᱠᱟᱱ ᱜᱮᱭᱟ ᱵᱚᱱ ᱥᱟᱱᱛᱟᱞ, ᱟᱫᱚ ᱡᱚᱛᱚ ᱦᱚᱲ ᱴᱷᱮᱡ ᱱᱚᱣᱟ ᱟᱞᱟᱜᱽ ᱟᱞᱟᱜᱽ ᱨᱤᱛᱤ ᱨᱮᱣᱟᱡᱽ ᱱᱚᱝᱠᱟ ᱦᱩᱭ ᱫᱟᱲᱮᱭᱟᱜᱼᱟ ᱥᱮ ᱱᱚᱣᱟ ᱨᱮᱭᱟᱜ ᱦᱚᱸ ᱡᱟᱦᱟᱱᱟᱜ ᱚᱱᱠᱟᱱᱟᱜ ᱤᱭᱟᱹ ᱢᱮᱱᱟᱜᱼᱟ? ᱧᱮᱞ ᱢᱮ ᱫᱟ, ᱱᱚᱣᱟ ᱫᱚ ᱨᱤᱥᱟᱨᱪᱤᱝ ᱨᱮᱭᱟᱜ ᱵᱤᱥᱚᱭ ᱠᱟᱱᱟ᱾ ᱮᱱᱛᱮ ᱢᱤᱫ ᱞᱮᱠᱟᱛᱮ ᱢᱮᱛᱟᱜ ᱢᱮ, ᱯᱨᱚᱛᱷᱟ ᱫᱚ ᱟᱞᱟᱜᱽ ᱜᱮᱭᱟ᱾ ᱯᱨᱚᱛᱷᱟ, ᱚᱱᱟ ᱫᱚ ᱟᱞᱟᱜᱽ ᱜᱮᱭᱟ, ᱟᱨ ᱨᱤᱛᱤ ᱨᱮᱣᱟᱡᱽ ᱫᱚ ᱟᱞᱟᱜᱽ ᱜᱮᱭᱟ᱾ ᱟᱞᱟᱜᱽ ᱜᱮᱭᱟ᱾ ᱨᱤᱛᱤ ᱨᱮᱣᱟᱡᱽ ᱮᱢ ᱢᱮᱱ ᱟᱹᱪᱩ ᱞᱮᱠᱷᱟᱡ ᱜᱩᱥᱴᱤ ᱜᱩᱥᱴᱤ ᱨᱮ ᱟᱞᱟᱜᱽ ᱦᱩᱭ ᱫᱟᱲᱮᱭᱟᱜ ᱠᱟᱱᱟ᱾ ᱞᱮᱠᱤᱱ ᱯᱨᱚᱛᱷᱟ ᱫᱚ ᱢᱤᱫᱴᱮᱡ ᱜᱮᱭᱟ᱾ ᱯᱨᱚᱛᱷᱟ ᱫᱚ ᱢᱤᱫᱴᱮᱡ ᱜᱮᱭᱟ᱾ ᱡᱚᱛᱚ ᱦᱚᱲ ᱵᱚᱞᱮ ᱢᱤᱫ ᱯᱨᱚᱛᱷᱟ ᱛᱮ ᱟᱵᱚ ᱥᱮᱱᱚᱜ ᱵᱟᱞᱟ ᱠᱟᱱᱟ ᱵᱚᱱ᱾ ᱥᱮᱱᱚᱜ ᱵᱟᱞᱟ ᱠᱟᱱᱟ ᱵᱚᱱ᱾ ᱞᱮᱠᱤᱱ ᱟᱢ ᱨᱤᱛᱤ ᱨᱮᱣᱟᱡᱽ ᱟᱢ ᱥᱚᱢᱚᱭ ᱥᱚᱢᱚᱭ ᱨᱮᱢ ᱟᱞᱟᱜᱽ ᱟᱠᱟᱫᱟ, ᱟᱞᱟᱜᱽ ᱵᱟᱛ ᱠᱟᱱᱟ᱾ ᱟᱨ ᱡᱩᱫᱤ ᱵᱟᱢ ᱯᱟᱹᱛᱭᱟᱹᱜ ᱠᱟᱱ ᱠᱷᱟᱡ ᱞᱤᱠᱷᱤᱛ ᱦᱚᱸ ᱱᱚᱣᱟ ᱟᱢ ᱱᱩᱭ ᱥᱩᱱᱤᱞ ᱦᱮᱢᱵᱨᱚᱢ, ᱚᱠᱟᱨᱮᱱ ᱠᱟᱱᱟᱭ? ᱡᱟᱢᱛᱟᱲᱟ᱾ ᱡᱟᱢᱛᱟᱲᱟ᱾ ᱩᱱᱤ ᱱᱚᱣᱟ ᱠᱤᱛᱟᱹᱵ ᱟᱹᱰᱤ ᱟᱭᱢᱟ ᱫᱤᱱ ᱠᱷᱚᱱ ᱨᱚᱲ ᱵᱟᱲᱟᱭᱟ᱾ ᱞᱮᱠᱤᱱ ᱚᱱᱟ ᱵᱤᱥᱚᱭ ᱨᱮᱫᱚ ᱵᱟᱭ ᱪᱟᱨᱪᱟᱣ ᱠᱟᱫᱟ, ᱚᱠᱟ ᱫᱚ ᱛᱤᱦᱤᱧ ᱟᱞᱟᱝ ᱞᱟᱝ ᱪᱟᱨᱪᱟᱭ ᱠᱟᱱ᱾ ᱱᱚᱣᱟ ᱨᱮ ᱢᱤᱫᱴᱮᱡ ᱢᱮᱱᱟᱜᱼᱟ ᱱᱟᱦᱟᱜ ᱡᱤᱱᱤᱥ, ᱱᱚᱣᱟ ᱡᱤᱱᱤᱥ ᱫᱚ ᱟᱭᱢᱟ ᱦᱚᱲ ᱵᱟᱠᱚ ᱪᱟᱨᱪᱟ ᱛᱤᱭᱟᱹᱜ ᱠᱟᱫᱟ, ᱡᱚ ᱟᱞᱟᱝ ᱛᱮᱦᱮᱧ ᱞᱟᱝ ᱪᱟᱨᱪᱟᱭᱮᱫ ᱠᱟᱱᱟ᱾ ᱪᱟᱨᱪᱟᱭᱮᱫ ᱠᱟᱱᱟ᱾ ᱨᱤᱛᱤ ᱨᱮᱣᱟᱡᱽ ᱫᱚ ᱚᱛᱤᱛ ᱠᱟᱞ ᱠᱷᱚᱡ ᱫᱚ ᱯᱨᱚᱪᱚᱞᱚᱱ ᱫᱚ ᱵᱟᱝ ᱠᱟᱱᱟ᱾ ᱵᱟᱝ ᱠᱟᱱᱟ᱾ ᱤᱱᱟᱹ ᱠᱟᱛᱮ ᱨᱤᱛᱤ ᱨᱮᱣᱟᱡᱽ ᱫᱚ ᱢᱤᱫᱴᱮᱡ ᱟᱥᱛᱷᱟᱭᱤ ᱡᱟᱹᱨᱩᱲᱤ ᱠᱟᱱᱟ, ᱵᱚᱞᱮ ᱱᱚᱣᱟ ᱡᱟᱭᱜᱟ ᱨᱮᱫᱚ ᱱᱚᱝᱠᱟ ᱜᱮ ᱨᱤᱛᱤ ᱨᱮᱣᱟᱡᱽ, ᱚᱱᱟ ᱦᱚᱸ ᱵᱟᱝ ᱠᱟᱱᱟ᱾ ᱚᱱᱟ ᱦᱚᱸ ᱵᱟᱝ ᱠᱟᱱᱟ᱾ ᱦᱮᱸ, ᱞᱮᱠᱤᱱ ᱱᱚᱣᱟ ᱦᱚᱸ ᱵᱟᱝ ᱠᱟᱱᱟ ᱵᱚᱞᱮ ᱱᱟᱠᱟᱨᱟᱛᱢᱚᱠ ᱦᱩᱭᱩᱜ, ᱱᱚᱣᱟ ᱫᱚ ᱦᱟᱢᱮᱥᱟ ᱥᱟᱠᱟᱨᱟᱛᱢᱚᱠ ᱜᱮ ᱦᱩᱭᱩᱜᱼᱟ᱾ ᱥᱟᱠᱟᱨᱟᱛᱢᱚᱠ ᱵᱤᱨᱩᱫᱷ ᱨᱮᱫᱚ ᱨᱤᱛᱤ ᱨᱮᱣᱟᱡᱽ ᱵᱟᱝ ᱦᱩᱭ ᱫᱟᱲᱮᱭᱟᱜᱼᱟ᱾ ᱱᱚᱣᱟ ᱦᱚᱸᱭ ᱢᱮᱱ ᱦᱚᱪᱚᱭᱮᱫᱟ ᱱᱚᱣᱟ᱾ ᱟᱫᱚ ᱛᱤᱦᱤᱧ ᱟᱵᱚ ᱢᱟᱨᱟᱱᱰᱤ ᱦᱚᱲᱟᱜ ᱮᱢ ᱢᱮᱱᱮᱫ ᱠᱟᱱ, ᱟᱫᱚ ᱱᱚᱣᱟ ᱢᱟᱨᱟᱱᱰᱤ ᱦᱚᱲᱟᱜ ᱫᱚ ᱪᱮᱫ ᱨᱤᱛᱤ ᱨᱮᱣᱟᱡᱽ ᱛᱟᱦᱮᱸ ᱠᱟᱱᱟ? ᱚᱱᱟ ᱨᱮᱭᱟᱜ ᱱᱚᱣᱟ ᱢᱮᱱ ᱦᱩᱭᱩᱜ ᱠᱟᱱᱟ, ᱵᱚᱞᱮ ᱡᱮᱭᱥᱮ ᱚᱱᱟ ᱨᱤᱛᱤ ᱨᱮᱣᱟᱡᱽ ᱫᱚ ᱟᱥᱛᱷᱟᱭᱤ ᱫᱚ ᱵᱟᱝ, ᱵᱟ ᱡᱮᱭᱥᱮ ᱚᱠᱟ ᱞᱮᱠᱟᱱᱟᱜ ᱥᱤᱪᱩᱭᱮᱥᱚᱱ ᱛᱟᱦᱮᱸ ᱠᱟᱱᱟ᱾ ᱦᱳᱭ᱾ ᱚᱱᱟ ᱦᱤᱥᱟᱹᱵ ᱛᱮ ᱛᱤᱱᱟᱹᱜ ᱫᱤᱱ ᱪᱚ ᱪᱟᱞᱟᱣᱱᱟ᱾ ᱪᱟᱞᱟᱣᱱᱟ᱾ ᱮᱱᱛᱮ ᱚᱱᱟ ᱥᱤᱪᱩᱭᱮᱥᱚᱱ ᱵᱷᱟᱹᱨᱤ᱾ ᱦᱮᱸ, ᱥᱤᱪᱩᱭᱮᱥᱚᱱ ᱵᱷᱟᱹᱨᱤ᱾ ᱡᱮᱭᱥᱮ ᱚᱱᱟ ᱥᱤᱪᱩᱭᱮᱥᱚᱱ ᱪᱟᱵᱟ ᱞᱮᱱ ᱠᱷᱟᱡ, ᱛᱚᱵᱮ ᱫᱚ ᱛᱟᱭᱚᱢ ᱛᱮᱫᱚ ᱚᱱᱟ ᱫᱚ ᱮ ᱢᱚᱱᱳᱡᱽ ᱫᱟ, ᱟᱢ ᱱᱤᱛᱚᱜ ᱮᱢ ᱨᱩᱣᱟᱹᱜ ᱠᱟᱱᱟ᱾ ᱨᱩᱣᱟᱹᱜ ᱠᱟᱱᱟᱢ, ᱟᱫᱚ ᱴᱟᱭᱯᱷᱚᱭᱮᱰ ᱠᱟᱱᱟᱢ, ᱟᱨ ᱴᱟᱭᱯᱷᱚᱭᱮᱰ ᱫᱚ 5 ᱫᱤᱱ ᱠᱚ ᱥᱩᱭᱮᱫ ᱠᱚᱣᱟ, ᱤᱱᱟᱹᱜ ᱫᱤᱱ ᱨᱮᱭᱟᱜ ᱠᱳᱨᱥ ᱛᱟᱦᱮᱱ ᱠᱟᱱᱟ᱾ ᱴᱷᱤᱠ ᱜᱮᱭᱟ? ᱟᱫᱚ ᱪᱮᱫ ᱟᱢ ᱫᱚ ᱵᱚᱞᱮ ᱜᱚᱴᱟ ᱫᱤᱱ ᱠᱚ ᱥᱩᱭ ᱢᱮᱭᱟ ᱚᱱᱠᱟ ᱜᱮ? ᱵᱟᱝ, ᱵᱟᱝ, ᱡᱟᱦᱟᱱᱟᱜ ᱜᱮᱢ ᱨᱩᱣᱟᱹᱜ, ᱟᱫᱚ ᱵᱚᱞᱮ ᱯᱟᱸᱪ ᱫᱚᱢ ᱜᱮᱠᱚ ᱥᱩᱥᱩᱭᱟ᱾ ᱚᱱᱠᱟ ᱠᱟᱱᱟ? ᱵᱟᱝ, ᱵᱟᱝ᱾ ᱟᱫᱚ ᱟᱢ ᱫᱚ ᱵᱟᱝ, ᱵᱟᱝ᱾ ᱡᱮᱭᱥᱮ ᱱᱚᱰᱮ ᱟᱨᱦᱚᱸᱧ ᱢᱮᱱ ᱠᱮᱭᱟ, ᱡᱮᱭᱥᱮ ᱱᱚᱣᱟ ᱴᱨᱤᱴᱢᱮᱱᱴ ᱨᱮᱭᱟᱜ ᱮᱢ ᱮᱦᱚᱵ ᱠᱟᱫᱟ᱾ ᱦᱮᱸ᱾ ᱡᱮᱭᱥᱮ ᱚᱠᱟ ᱫᱚ ᱱᱤᱛᱚᱜ ᱱᱟᱦᱟᱜ ᱱᱚᱜᱼᱚᱭ ᱪᱟᱞᱟᱣ ᱦᱤᱡᱩᱜ ᱠᱟᱱᱟ, ᱚᱠᱟ ᱫᱚ ᱯᱳᱞᱤᱭᱳ ᱨᱮᱭᱟᱜ ᱠᱷᱚᱨᱟᱠ ᱠᱚ ᱮᱢᱟ ᱠᱚ ᱠᱟᱱᱟ᱾ ᱯᱳᱞᱤᱭᱳ, ᱦᱮᱸ᱾ ᱦᱮᱸ᱾ ᱱᱚᱣᱟ ᱫᱚ ᱮᱠᱫᱚᱢ ᱡᱚᱛᱚ ᱜᱤᱫᱽᱨᱟᱹ ᱯᱳᱞᱤᱭᱳ ᱨᱮᱭᱟᱜ ᱠᱷᱚᱨᱟᱠ ᱠᱚ ᱮᱢᱟ ᱠᱚ ᱠᱟᱱᱟ᱾ ᱡᱟᱦᱟᱸᱭ ᱛᱟᱦᱮᱸ᱾ ᱟᱫᱚ ᱢᱮᱱᱠᱷᱟᱱ ᱱᱚᱣᱟ ᱫᱚ ᱦᱟᱢᱮᱥᱟ ᱫᱚ ᱱᱟᱦᱟᱜ ᱵᱟᱝ ᱛᱟᱦᱮᱱᱟ᱾ ᱵᱟᱝ ᱛᱟᱦᱮᱱᱟ᱾ ᱡᱮᱭᱥᱮ ᱞᱟᱦᱟᱛᱮ ᱛᱟᱦᱮᱸ ᱠᱟᱱᱟ ᱪᱮᱪᱚᱠ᱾ ᱦᱮᱸ, ᱪᱮᱪᱚᱠ᱾ ᱟᱨ ᱪᱮᱪᱚᱠ ᱨᱮᱭᱟᱜ ᱴᱤᱠᱟ ᱮᱠᱫᱚᱢ ᱠᱚ ᱮᱢᱟ ᱠᱚ ᱠᱟᱱ ᱛᱟᱦᱮᱱᱟ᱾ ᱮᱢᱟ ᱠᱚ᱾ ᱟᱫᱚ ᱛᱤᱱᱟᱹᱜ ᱫᱤᱱ ᱪᱚᱠᱚ ᱮᱢᱟᱣᱟᱫ ᱠᱚᱣᱟ, ᱟᱫᱚ ᱱᱚᱣᱟ ᱠᱚ ᱵᱩᱡᱷᱟᱹᱣ ᱠᱮᱫᱟ ᱵᱚᱞᱮ ᱱᱚᱣᱟ ᱫᱚ ᱦᱟᱢᱮᱥᱟ ᱞᱟᱹᱜᱤᱫ ᱱᱤᱛᱚᱜ ᱫᱚ ᱪᱟᱵᱟᱭᱮᱱᱟ᱾ ᱪᱟᱵᱟᱭᱮᱱᱟ᱾ ᱚᱱᱟ ᱨᱮᱭᱟᱜ ᱛᱮ ᱚᱱᱟ ᱴᱤᱠᱟ ᱦᱚᱸ ᱪᱟᱵᱟᱭᱮᱱᱟ᱾ ᱤᱥᱠᱮ ᱵᱟᱫ ᱱᱟᱦᱟᱜ ᱯᱳᱞᱤᱭᱳ, ᱱᱤᱛᱚᱜ ᱯᱳᱞᱤᱭᱳ ᱨᱮᱭᱟᱜ ᱤᱭᱟᱹ ᱢᱮᱱᱟᱜᱼᱟ, ᱱᱚᱜᱼᱚᱭ ᱠᱚ ᱮᱢ ᱤᱫᱤ ᱠᱚ ᱠᱟᱱ ᱜᱮᱭᱟ, ᱱᱤᱛ ᱦᱟᱹᱵᱤᱡ ᱠᱚ ᱮᱢᱟ ᱠᱚ ᱠᱟᱱ ᱜᱮᱭᱟ᱾ ᱟᱫᱚ ᱱᱚᱣᱟ ᱨᱮᱭᱟᱜ ᱦᱚᱸ ᱡᱩᱫᱤ ᱠᱚ ᱵᱩᱡᱷᱟᱹᱣ ᱞᱮᱠᱷᱟᱡ ᱵᱚᱞᱮ ᱯᱩᱨᱟᱹᱯᱩᱨᱤ ᱥᱟᱯᱷᱟ ᱩᱛᱟᱹᱨ ᱮᱱᱟ, ᱱᱚᱣᱟ ᱱᱤᱛ ᱵᱟᱝ ᱦᱩᱭᱩᱜᱼᱟ, ᱪᱮᱫ ᱱᱤᱛᱚᱜ ᱫᱚ ᱪᱟᱵᱟ ᱩᱛᱟᱹᱨ ᱮᱱᱟ, ᱛᱚᱵᱮ ᱱᱚᱣᱟ ᱦᱚᱸ ᱵᱚᱱᱫ ᱦᱩᱭ ᱫᱟᱲᱮᱭᱟᱜᱼᱟ᱾ ᱵᱚᱱᱫ᱾ ᱟᱫᱚ ᱱᱚᱜᱼᱚᱭ ᱱᱚᱝᱠᱟ ᱠᱟᱱᱟ ᱚᱱᱟ ᱤᱭᱟᱹ ᱫᱚ, ᱥᱤᱪᱩᱭᱮᱥᱚᱱ ᱦᱤᱥᱟᱹᱵ ᱛᱮ ᱚᱠᱟᱴᱟᱜ ᱠᱚ ᱪᱟᱞᱟᱣ ᱵᱮᱱᱟᱣ ᱮᱫᱟ, ᱟᱫᱚ ᱛᱤᱱᱟᱹᱜ ᱦᱟᱹᱨᱤᱡ ᱱᱚᱣᱟ ᱡᱟᱹᱨᱩᱲᱚᱜᱼᱟ? ᱱᱚᱣᱟ ᱫᱚ ᱚᱥᱛᱷᱟᱭᱤ ᱜᱮᱭᱟ᱾ ᱛᱤᱱᱟᱹᱜ ᱦᱟᱹᱨᱤᱡ ᱪᱟᱞᱟᱜᱼᱟ, ᱤᱱᱟᱹᱜ ᱦᱟᱹᱨᱤᱡ ᱫᱚ ᱚᱱᱟ ᱦᱚᱸ ᱡᱟᱹᱨᱩᱨᱤ ᱜᱮᱭᱟ᱾ ᱚᱱᱟ ᱦᱚᱸ ᱡᱟᱹᱨᱩᱨᱤ ᱜᱮᱭᱟ᱾ ᱟᱫᱚ ᱱᱤᱛᱚᱜ ᱞᱟᱝ ᱨᱟᱠᱟᱵ ᱱᱟᱦᱟᱜ ᱞᱟᱝ ᱨᱟᱠᱟᱵ ᱟᱠᱟᱫᱟ ᱱᱚᱜᱼᱚᱭ ᱱᱚᱣᱟ ᱤᱭᱟᱹ ᱨᱮᱭᱟᱜ, ᱚᱠᱟ ᱫᱚ ᱢᱟᱨᱟᱱᱰᱤ ᱦᱚᱲ᱾ ᱢᱟᱨᱟᱱᱰᱤ ᱦᱚᱲᱟᱜ᱾ ᱟᱫᱚ ᱱᱚᱣᱟ ᱫᱚ ᱟᱞᱟᱝ ᱞᱟᱝ ᱵᱩᱡᱷᱟᱹᱣᱟ, ᱵᱚᱞᱮ ᱱᱚᱣᱟ ᱫᱚ ᱟᱹᱠᱷᱤᱨ ᱱᱚᱣᱟ ᱵᱚᱱ ᱞᱟᱝ ᱨᱤᱥᱟᱨᱪ ᱞᱮᱠᱷᱟᱡ ᱟᱹᱠᱷᱤᱨ ᱫᱚ ᱱᱚᱣᱟ ᱩᱱᱠᱩ ᱨᱮ ᱱᱚᱣᱟ ᱪᱟᱞᱟᱣ ᱦᱮᱡ ᱟᱠᱟᱱ ᱠᱷᱟᱡ, ᱟᱫᱚ ᱟᱹᱠᱷᱤᱨ ᱫᱚ ᱛᱤᱱᱟᱹᱜ ᱫᱤᱱ ᱠᱷᱚᱱ ᱪᱟᱞᱟᱣ ᱦᱮᱡ ᱟᱠᱟᱱᱟ ᱟᱨ ᱚᱠᱟ ᱞᱮᱠᱟ ᱫᱷᱟᱨᱟᱛᱮ ᱱᱚᱣᱟ ᱪᱟᱞᱟᱣ ᱦᱮᱡ ᱟᱠᱟᱱᱟ? ᱱᱚᱣᱟ ᱫᱚ ᱠᱷᱩᱵ ᱟᱭᱢᱟ ᱫᱤᱱ ᱠᱷᱚᱡ ᱫᱚ ᱵᱟᱝ, ᱱᱚᱣᱟ ᱫᱚ ᱯᱟᱥᱮᱡ ᱤᱧ ᱵᱩᱡᱷᱟᱹᱣ ᱮᱫᱟ ᱠᱟᱨᱤᱵᱟᱱ ᱠᱟᱨᱤᱵᱟᱱ ᱛᱷᱚᱲᱟ ᱫᱤᱱ ᱠᱷᱚᱡ ᱜᱮ ᱪᱟᱞᱟᱣ ᱠᱟᱱᱟ, ᱵᱤᱜᱚᱛ 100, 150, 200 ᱱᱤᱭᱟᱹ ᱠᱚ ᱠᱷᱚᱡ ᱜᱮ᱾ ᱚᱱᱟ ᱠᱷᱚᱡ ᱦᱟᱱᱛᱮ ᱫᱚ ᱵᱟᱝ ᱪᱟᱞᱟᱣ ᱠᱟᱱᱟ᱾ ᱱᱚᱣᱟ ᱤᱭᱟᱹᱛᱮᱧ ᱢᱮᱱ ᱫᱟᱲᱮᱭᱟᱜ ᱠᱟᱱᱟ ᱤᱱᱟᱹᱜ ᱜᱟᱱ, ᱚᱱᱟ ᱠᱷᱚᱡ ᱦᱟᱱᱛᱮ ᱫᱚ ᱟᱹᱰᱤ ᱱᱤᱨᱟᱹᱲ ᱥᱟᱯᱷᱟ ᱢᱚᱱᱮᱭᱟᱱ ᱦᱚᱲ ᱠᱚ ᱛᱟᱦᱮᱸ ᱠᱟᱱᱟ᱾ ᱮᱠᱫᱚᱢ ᱱᱤᱨᱟᱹᱲ᱾ ᱱᱤᱨᱟᱹᱲ ᱥᱟᱯᱷᱟ᱾ ᱦᱮᱸ᱾ ᱤᱱᱟᱹ ᱵᱟᱫ 100-150, 200 ᱥᱟᱞ ᱞᱟᱦᱟ ᱞᱟᱜᱽᱵᱷᱟᱜᱽ, ᱩᱱ ᱡᱚᱠᱷᱮᱡ ᱫᱚ ᱢᱚᱦᱚᱡᱽ ᱛᱷᱚᱲᱟ ᱛᱷᱚᱲᱟ ᱦᱟᱱᱛᱮ ᱱᱟᱛᱮ ᱠᱷᱚᱡ ᱟᱝᱨᱮᱡᱽ ᱦᱤᱡᱩᱜ ᱦᱤᱡᱩᱜ ᱦᱟᱱᱛᱮ ᱱᱟᱛᱮ ᱨᱚᱲ ᱵᱟᱲᱟᱜ ᱠᱟᱱ ᱛᱟᱦᱮᱸᱫ᱾ ᱩᱱ ᱡᱚᱠᱷᱮᱡ ᱟᱝᱨᱮᱡᱽ ᱫᱤᱢᱟᱜᱽ ᱣᱟᱞᱟ ᱦᱚᱲ ᱠᱚ ᱯᱟᱭᱫᱟᱭᱮᱱᱟ᱾ ᱩᱱ ᱡᱚᱠᱷᱮᱡ ᱫᱚ ᱢᱟᱹᱨᱰᱤ ᱦᱚᱲ ᱫᱚ ᱠᱤᱥᱟᱹᱬ ᱠᱚ ᱛᱟᱦᱮᱸ ᱠᱟᱱᱟ᱾ ᱢᱟᱹᱨᱰᱤ ᱦᱚᱲ ᱢᱟ ᱠᱤᱥᱟᱹᱬ ᱠᱚ ᱛᱟᱦᱮᱸ ᱠᱟᱱᱟ᱾ ᱠᱤᱥᱟᱹᱬ ᱠᱚ ᱛᱟᱦᱮᱸ ᱠᱟᱱᱟ᱾ ᱩᱱᱠᱩ ᱠᱤᱥᱟᱹᱬ ᱧᱩᱛᱩᱢ ᱛᱮ ᱩᱱᱠᱩᱣᱟᱜ ᱢᱮᱱᱟᱜᱼᱟ᱾ ᱦᱮᱸ, ᱱᱤᱛ ᱦᱚᱸ ᱠᱤᱥᱟᱹᱬ ᱜᱮᱠᱚ ᱢᱮᱱᱟᱜ ᱠᱚᱣᱟ ᱧᱩᱛᱩᱢ ᱛᱮᱫᱚ᱾ ᱧᱩᱛᱩᱢ ᱛᱮᱫᱚ᱾ ᱡᱟᱦᱟᱸ ᱞᱮᱠᱟᱱ ᱜᱮ, ᱞᱮᱠᱤᱱ ᱮᱱᱦᱚᱸ ᱡᱟᱦᱟᱸ, ᱳ, ᱢᱟᱹᱨᱰᱤ ᱠᱤᱥᱟᱹᱬ ᱠᱟᱱᱟᱭ᱾ ᱟᱨᱦᱚᱸ ᱢᱤᱫᱴᱮᱡ ᱱᱚᱣᱟ ᱦᱚᱸᱠᱚ ᱢᱮᱱᱟ, ᱡᱮᱭᱥᱮ ᱢᱟᱹᱨᱰᱤ ᱠᱤᱥᱟᱹᱬ, ᱩᱱᱠᱩ ᱫᱚ ᱡᱮᱭᱥᱮ ᱱᱤᱛ ᱦᱚᱸ ᱡᱮᱭᱥᱮ ᱚᱠᱟ ᱢᱟᱹᱨᱰᱤ ᱜᱷᱟᱥ ᱢᱮᱱᱟᱜᱼᱟ ᱵᱟᱝ, ᱚᱱᱟ ᱫᱚ ᱦᱩᱲᱩ ᱛᱟᱞᱟ ᱨᱮᱜᱮ ᱛᱟᱦᱮᱱᱟ᱾ ᱦᱩᱲᱩ ᱛᱟᱞᱟ ᱨᱮᱜᱮ ᱛᱟᱦᱮᱱᱟ, ᱦᱮᱸ᱾ ᱟᱫᱚ ᱚᱱᱟ ᱦᱤᱥᱟᱹᱵ ᱛᱮᱦᱚᱸ ᱩᱱᱠᱩ ᱵᱚᱞᱮ ᱢᱟᱱ ᱞᱤᱭᱟ ᱩᱱᱠᱩ ᱫᱟᱱᱟ ᱛᱟᱞᱟ ᱨᱮ ᱢᱮᱱᱟᱜ ᱠᱚ ᱠᱷᱟᱡ ᱫᱚ ᱩᱱᱠᱩ ᱫᱚ ᱠᱤᱥᱟᱹᱬ ᱦᱚᱲ ᱠᱟᱱᱟ ᱠᱚ᱾ ᱠᱤᱥᱟᱹᱬ ᱦᱚᱲ ᱠᱟᱱᱟ ᱠᱚ᱾ ᱟᱫᱚ ᱠᱤᱥᱟᱹᱬ ᱦᱚᱲ ᱠᱟᱱᱛᱮ ᱯᱟᱥᱮᱡ ᱩᱱᱠᱩ ᱩᱱ ᱡᱚᱠᱷᱮᱡ ᱠᱚ ᱢᱮᱱ ᱠᱮᱫᱟ, "ᱟᱨ ᱟᱞᱮᱭᱟᱜ ᱫᱚ ᱵᱟᱝ ᱜᱟᱱᱚᱜᱼᱟ᱾" ᱱᱚᱣᱟ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱦᱮᱸ᱾ ᱞᱮᱠᱤᱱ ᱦᱟᱸᱰᱮ ᱠᱷᱚᱡ ᱠᱟᱱᱟ ᱮᱦᱚᱵ, ᱚᱱᱟ ᱫᱚ ᱵᱟᱝ ᱦᱩᱭ ᱫᱟᱲᱮᱭᱟᱜᱼᱟ ᱠᱟᱹᱵᱷᱤ᱾ ᱚᱱᱟ ᱫᱚ ᱵᱟᱝ ᱦᱩᱭ ᱫᱟᱲᱮᱭᱟᱜᱼᱟ᱾ ᱠᱟᱹᱵᱷᱤ ᱵᱟᱝ ᱦᱩᱭ ᱫᱟᱲᱮᱭᱟᱜᱼᱟ᱾ ᱦᱮᱸ, ᱱᱚᱸᱰᱮ ᱠᱷᱚᱡ ᱫᱚᱧ ᱯᱟᱹᱛᱭᱟᱹᱜ ᱠᱟᱱᱟ ᱵᱚᱞᱮ, ᱡᱮᱭᱥᱮ ᱛᱤᱦᱤᱧ ᱦᱚᱸ ᱟᱞᱮ ᱵᱮᱥᱨᱟ ᱦᱚᱲ ᱠᱟᱱᱟᱞᱮ᱾ ᱪᱟᱱᱥᱟᱨ ᱨᱮ ᱡᱚᱛᱚ ᱠᱷᱚᱡ ᱠᱤᱥᱟᱹᱬ ᱜᱮᱭᱟ᱾ ᱡᱚᱛᱚ ᱵᱮᱥᱨᱟ ᱦᱚᱲ ᱟᱞᱮ ᱞᱮ ᱠᱤᱥᱟᱹᱬ ᱜᱮᱭᱟ᱾ ᱟᱫᱚ ᱚᱠᱚᱭᱴᱟᱜ ᱪᱚ ᱚᱱᱛᱮ ᱢᱩᱨᱢᱩ ᱦᱚᱲᱮ ᱜᱚᱡ ᱮᱱᱟ, ᱥᱚᱨᱮᱱ ᱦᱚᱲᱮ ᱪᱤᱠᱟᱹᱭᱮᱱᱟ᱾ ᱟᱫᱚ ᱩᱱ ᱡᱚᱠᱷᱮᱡ ᱫᱚ, ᱦᱟᱹᱨ, ᱟᱞᱮᱭᱟᱜ ᱫᱚ ᱵᱟᱝ ᱜᱟᱱᱚᱜᱼᱟ᱾ ᱟᱫᱚ ᱯᱚᱭᱥᱟ ᱵᱟᱞᱟ ᱠᱟᱱ ᱛᱮᱢᱟ ᱪᱮᱫ ᱦᱚᱸ ᱵᱟᱠᱚ ᱢᱤᱛᱟᱹᱧ᱾ ᱦᱮᱸ ᱢᱟᱭᱟ, ᱟᱞᱮ ᱨᱮᱱ ᱜᱤᱫᱽᱨᱟᱹ ᱠᱚ, ᱩᱱᱠᱩ ᱠᱚᱦᱚᱸ ᱵᱟᱠᱚ ᱢᱮᱛᱟ ᱠᱚᱣᱟ, ᱦᱟᱹᱨ, ᱟᱞᱮᱭᱟᱜ ᱫᱚ ᱵᱟᱝ ᱜᱟᱱᱚᱜᱼᱟ᱾ ᱤᱱᱟᱹ ᱠᱟᱛᱮ ᱟᱞᱮ ᱨᱮᱱ ᱜᱚᱲᱚᱢ ᱜᱤᱫᱽᱨᱟᱹ ᱛᱟᱠᱚ ᱢᱟᱧ ᱛᱟᱦᱮᱱ ᱜᱮᱭᱟ, ᱱᱤᱥᱪᱤᱛ ᱜᱮᱭᱟ᱾ ᱩᱱ ᱫᱷᱟᱹᱵᱤᱡ ᱫᱚ, ᱮᱭ, ᱟᱵᱚ ᱫᱚ ᱵᱟᱝ, ᱚᱠᱚᱭ ᱜᱮ ᱵᱟᱝ᱾ ᱱᱚᱣᱟ ᱜᱮ ᱦᱩᱭᱱᱟ ᱨᱤᱛᱤ ᱨᱮᱣᱟᱡᱽ᱾ ᱟᱨ ᱵᱟᱝᱠᱷᱟᱡ ᱫᱚ ᱫᱟ, ᱟᱢ ᱛᱤᱱ ᱡᱚᱠᱷᱮᱡ ᱮᱢ ᱜᱚᱡᱚᱜ ᱢᱟᱹᱨᱰᱤ ᱦᱚᱲ, ᱩᱱ ᱡᱚᱠᱷᱮᱡ ᱮᱴᱟᱜ ᱦᱚᱲ ᱫᱚ ᱟᱢ ᱫᱚ ᱪᱮᱫᱟᱜ ᱡᱚᱴᱮᱫ ᱢᱮᱭᱟ? ᱱᱚᱣᱟ ᱦᱚᱸ ᱥᱟᱹᱦᱤ ᱠᱟᱛᱷᱟ ᱠᱟᱱᱟ᱾ ᱟᱢ ᱪᱮᱫᱟᱜ ᱡᱚᱴᱮᱫ ᱢᱮᱭᱟ? ᱟᱨ ᱡᱚᱛᱚ ᱠᱷᱚᱡ ᱢᱟᱲᱟᱝ ᱨᱮ ᱟᱵᱚ ᱫᱚ ᱥᱟᱢᱟᱱᱛᱟ ᱛᱟᱦᱮᱸ ᱠᱟᱱ ᱛᱟᱵᱚᱱᱟ ᱦᱚᱲ ᱦᱚᱯᱚᱱ ᱨᱮᱫᱚ᱾ ᱡᱩᱫᱤ ᱥᱟᱢᱟᱱᱛᱟ ᱵᱟᱝ ᱠᱟᱱᱟᱢ, ᱛᱚ ᱦᱚᱲ ᱦᱚᱯᱚᱱᱮᱢ ᱵᱟᱝ ᱠᱟᱱᱟ᱾ ᱥᱟᱢᱟᱱᱛᱟ, ᱟᱢ ᱫᱟ ᱧᱮᱞ ᱢᱮ ᱱᱟᱦᱟᱜ᱾ ᱥᱟᱢᱟᱱᱛᱟ ᱦᱩᱭᱩᱜ ᱡᱟᱹᱨᱩᱲᱟ᱾ ᱦᱩᱭᱩᱜ ᱡᱟᱹᱨᱩᱲᱟ᱾ ᱟᱢ ᱱᱟᱦᱟᱜ ᱧᱮᱞ ᱢᱮ, ᱱᱤᱛᱚᱜ ᱦᱚᱲ ᱟᱛᱳ ᱡᱟᱦᱟᱸ ᱴᱷᱮᱡ ᱮᱢ ᱪᱟᱞᱟᱜᱼᱟ ᱟᱨᱮᱢ ᱛᱤᱸᱜᱩ ᱞᱮᱱ ᱠᱷᱟᱡ ᱟᱨᱮᱢ ᱠᱩᱞᱤ ᱠᱚ ᱠᱷᱟᱡ, ᱡᱚᱛᱚ ᱠᱷᱚᱡ ᱞᱟᱦᱟ ᱨᱮ ᱢᱮᱛᱟᱢᱟ, "ᱢᱟ ᱡᱤᱨᱟᱹᱣ ᱞᱮᱱ ᱢᱮ", ᱢᱮᱛᱟᱢᱟᱭ᱾ ᱦᱮᱸ, ᱮᱠᱫᱚᱢᱮ ᱢᱮᱛᱟᱢᱟ, "ᱡᱤᱨᱟᱹᱣ ᱞᱮᱱ ᱢᱮ᱾" ᱡᱤᱨᱟᱹᱣ ᱞᱮᱱ ᱢᱮ᱾ ᱟᱨᱮᱢ ᱡᱤᱨᱟᱹᱣ ᱞᱮᱱ ᱠᱷᱟᱡ ᱫᱟᱜ ᱮ ᱛᱟᱝ ᱟᱢᱟ᱾ ᱫᱟᱜ ᱮ ᱛᱟᱝ ᱟᱢᱟ᱾ ᱯᱮᱨᱮᱡ ᱞᱚᱴᱟ ᱫᱟᱜ᱾ ᱯᱮᱨᱮᱡ ᱞᱚᱴᱟ ᱫᱟᱜ᱾ ᱵᱮᱣᱦᱟᱨ ᱟᱢᱟᱭ᱾ ᱵᱮᱣᱦᱟᱨ ᱵᱟᱫ ᱮ ᱢᱮᱛᱟᱢᱟ ᱪᱮᱫ? ᱚᱠᱟ ᱥᱮᱫ ᱠᱷᱚᱡ? ᱚᱠᱟ ᱥᱮᱫ ᱠᱷᱚᱡ? ᱵᱩᱜᱤ ᱡᱩᱫᱟᱹᱭ ᱠᱩᱞᱤ᱾ ᱵᱩᱜᱤ ᱡᱩᱫᱟᱹᱭ ᱠᱩᱞᱤ ᱢᱮᱭᱟ᱾ ᱟᱫᱚ ᱤᱧ ᱢᱟ ᱵᱟᱹᱧ ᱩᱨᱩᱢᱮᱫ ᱢᱮ, ᱚᱱᱟ ᱦᱚᱸ ᱞᱟᱸᱫᱟ ᱞᱟᱸᱫᱟ ᱛᱮ ᱢᱮᱛᱟᱢᱟ, ᱥᱟᱨᱢᱟᱣ ᱟᱭ᱾ ᱵᱟᱹᱧ ᱴᱷᱤᱠᱟᱹᱱᱮᱫ ᱢᱮ᱾ ᱞᱮᱠᱤᱱ ᱫᱤᱠᱩ ᱦᱚᱯᱚᱱ ᱫᱩᱣᱟᱹᱨ ᱪᱟᱞᱟᱣ ᱥᱟᱶᱛᱮ ᱠᱭᱟ ᱦᱮ? ᱦᱮᱸ? ᱠᱭᱟ ᱦᱮ? ᱱᱚᱣᱟ ᱛᱤᱱᱟᱹᱜ ᱜᱟᱱᱮᱢ ᱚᱱᱩᱵᱷᱚᱵ ᱠᱟᱫᱟ? ᱮᱠᱫᱚᱢ ᱥᱟᱹᱦᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱫᱤᱠᱩ ᱨᱮ ᱱᱚᱣᱟ ᱠᱚ ᱵᱟᱹᱱᱩᱜᱼᱟ᱾ ᱟᱨ ᱡᱮᱭᱥᱮ ᱠᱚ ᱨᱚᱲ ᱦᱚᱸ ᱢᱤᱫᱴᱮᱡ ᱠᱚ ᱨᱚᱲ ᱟᱠᱟᱫᱟ, ᱦᱚᱲ ᱯᱮᱲᱟ ᱜᱟᱸᱰᱚ ᱢᱟᱹᱪᱤ, ᱫᱤᱠᱩ ᱯᱮᱲᱟ ᱡᱟᱹᱱᱩᱢ ᱡᱷᱟᱹᱱᱴᱤ᱾ ᱮᱠᱫᱚᱢ, ᱮᱠᱫᱚᱢ᱾ ᱟᱫᱚ ᱚᱱᱟ ᱡᱤᱱᱤᱥ ᱫᱚ ᱠᱷᱟᱹᱞᱤ ᱨᱚᱲ ᱢᱚᱛᱚ ᱫᱚ ᱵᱟᱝ, ᱯᱨᱮᱠᱴᱤᱠᱮᱞᱤ ᱦᱚᱸ ᱠᱟᱱᱟ᱾ ᱯᱨᱮᱠᱴᱤᱠᱮᱞ ᱠᱟᱛᱮ ᱚᱱᱟ ᱫᱚᱠᱚ ᱧᱩᱢ ᱟᱠᱟᱫᱟ ᱥᱮ ᱠᱚ ᱧᱩᱛᱩᱢ ᱟᱠᱟᱫᱟ᱾ ᱟᱫᱚ ᱱᱚᱣᱟ ᱱᱟᱦᱟᱜ ᱱᱚᱰᱮ ᱠᱚ ᱤᱭᱟᱹ, ᱱᱚᱣᱟ ᱡᱮᱭᱥᱮ ᱱᱚᱣᱟ ᱚᱠᱟ ᱢᱟᱹᱨᱰᱤ ᱠᱚᱣᱟᱜ ᱱᱚᱣᱟ ᱞᱟᱝ ᱤᱭᱟᱹ ᱠᱮᱫ, ᱟᱫᱚ ᱱᱚᱣᱟ ᱢᱟ ᱚᱠᱟ ᱞᱮᱠᱟ ᱵᱩᱡᱷᱟᱹᱜ ᱠᱟᱱᱟ, ᱱᱚᱣᱟ ᱫᱚ ᱢᱤᱫᱴᱮᱡ ᱵᱷᱮᱫᱽ ᱵᱷᱟᱣ ᱨᱮᱭᱟᱜ᱾ ᱦᱮᱸ, ᱮᱠᱫᱚᱢ, ᱮᱠᱫᱚᱢ ᱥᱤᱭᱳᱨ ᱜᱮᱭᱟ, ᱥᱟᱯᱷᱟ ᱜᱮᱭᱟ᱾ ᱡᱟᱦᱟᱸᱭ ᱡᱩᱫᱤ ᱱᱚᱣᱟ ᱨᱮ ᱡᱩᱫᱤ ᱟᱞᱟᱝ ᱨᱮᱱ ᱧᱮᱧᱮᱞ ᱦᱚᱲ ᱠᱚ ᱢᱮᱱᱮᱫ ᱠᱟᱱ ᱠᱷᱟᱡ ᱵᱟᱝ, ᱜᱟᱞᱟᱛ ᱜᱮᱭᱟ, ᱛᱚ ᱩᱱᱠᱩ ᱠᱚ ᱠᱚᱢᱮᱱᱴ ᱢᱟ᱾ ᱟᱨ ᱠᱚ ᱛᱮᱞᱟᱭ ᱢᱟ᱾ ᱛᱮᱞᱟᱭ ᱢᱟ, ᱱᱚᱣᱟ ᱪᱮᱫ ᱠᱟᱱᱟ ᱢᱮᱱᱛᱮ᱾ ᱱᱚᱣᱟ ᱪᱮᱫ ᱠᱟᱱᱟ ᱢᱮᱱᱛᱮ᱾ ᱟᱨ ᱡᱩᱫᱤ ᱚᱱᱟ ᱛᱮᱞᱟ ᱨᱮ ᱡᱩᱫᱤ ᱟᱹᱞᱤᱧᱟᱜ ᱱᱚᱣᱟ ᱜᱟᱞᱟᱛ ᱜᱮᱭᱟ, ᱛᱚ ᱚᱱᱟ ᱨᱮ ᱟᱯᱮ ᱥᱚᱢᱯᱚᱨᱠ ᱱᱚᱢᱵᱚᱨ ᱦᱚᱸ ᱮᱢᱟᱣᱟ᱾ ᱦᱮᱸ, ᱥᱚᱢᱯᱚᱨᱠ ᱱᱚᱢᱵᱚᱨ ᱦᱚᱸ᱾ ᱟᱨᱮ, ᱟᱞᱟᱝᱟᱜ ᱵᱷᱤᱰᱤᱭᱳ ᱨᱮᱢᱟ ᱛᱟᱦᱮᱱ ᱠᱟᱱ ᱜᱮᱭᱟ ᱥᱚᱢᱯᱚᱨᱠ ᱚᱱᱟ ᱥᱚᱢᱯᱚᱨᱠ ᱱᱚᱢᱵᱚᱨ ᱨᱮ ᱟᱯᱮ ᱯᱮ ᱧᱮᱞᱟ, ᱟᱨ ᱚᱱᱟ ᱧᱮᱞ ᱠᱟᱛᱮ ᱟᱹᱞᱤᱧ ᱴᱷᱮᱱ ᱯᱮ ᱥᱚᱢᱯᱚᱨᱠᱟ, ᱟᱨ ᱟᱯᱮ ᱚᱲᱟᱜ ᱨᱮ ᱪᱟᱞᱟᱣ ᱠᱟᱛᱮ ᱟᱹᱞᱤᱧ ᱞᱤᱧ ᱜᱟᱞᱢᱟᱨᱟᱣᱟ᱾ ᱜᱟᱞᱢᱟᱨᱟᱣ᱾ ᱱᱚᱣᱟ ᱨᱮᱭᱟᱜ ᱵᱚᱱ ᱥᱚᱝ ᱯᱟᱹᱭᱞᱟᱹᱭᱟ᱾ ᱥᱚᱝ ᱯᱟᱹᱭᱞᱟᱹᱭᱟ, ᱪᱮᱫ ᱠᱟᱱᱟ ᱵᱟᱝ ᱠᱟᱱᱟ, ᱟᱵᱚᱣᱟᱜ ᱥᱚᱢᱟᱡᱽ ᱚᱠᱟ ᱥᱮᱫ ᱪᱟᱞᱟᱜ ᱠᱟᱱᱟ, ᱥᱮ ᱛᱤᱱᱟᱹᱜ ᱦᱟᱹᱨᱤᱡ ᱟᱵᱚᱣᱟᱜ ᱟᱹᱨᱤᱪᱟᱹᱞᱤ ᱨᱮ ᱚᱠᱟᱴᱟᱜ ᱵᱟᱹᱲᱤᱡᱚᱜ ᱠᱟᱱᱟ ᱥᱮ ᱢᱚᱡᱚᱜ ᱠᱟᱱᱟ, ᱱᱚᱣᱟ ᱠᱚ ᱡᱚᱛᱚ ᱦᱚᱲ ᱛᱮ ᱟᱵᱚ ᱜᱟᱞᱢᱟᱨᱟᱣ ᱠᱟᱛᱮ ᱢᱚᱡᱽ ᱰᱟᱦᱟᱨ ᱥᱮᱫ ᱤᱫᱤ ᱞᱮᱠᱷᱟᱡ ᱟᱹᱰᱤ ᱵᱮᱥᱚᱜᱼᱟ᱾ ᱟᱹᱰᱤ ᱵᱮᱥᱚᱜᱼᱟ, ᱟᱹᱰᱤ ᱵᱮᱥᱚᱜᱼᱟ᱾ ᱟᱫᱚ ᱱᱚᱣᱟ ᱱᱟᱦᱟᱜ ᱡᱮᱭᱥᱮ ᱱᱩᱠᱩᱣᱟᱜ ᱢᱟ ᱮᱠᱫᱚᱢ ᱱᱚᱣᱟ ᱫᱚ ᱯᱩᱨᱟᱹᱯᱩᱨᱤ ᱵᱷᱮᱫᱽ ᱵᱷᱟᱣ ᱨᱮᱭᱟᱜ ᱠᱟᱛᱷᱟ ᱠᱟᱱᱟ᱾ ᱟᱨ ᱡᱮᱭᱥᱮ ᱠᱤ ᱱᱤᱛᱚᱜ ᱟᱵᱚᱣᱟᱜ ᱥᱚᱢᱟᱡᱽ ᱨᱮ ᱟᱹᱰᱤ ᱩᱛᱟᱹᱨ ᱱᱚᱝᱠᱟᱱᱟᱜ ᱵᱷᱮᱫᱽ ᱵᱷᱟᱣ ᱨᱮᱭᱟᱜ ᱠᱟᱛᱷᱟ ᱢᱮᱱᱟᱜᱼᱟ᱾ ᱟᱨ ᱢᱩᱪᱟᱹᱫ ᱨᱮ ᱢᱤᱫ ᱫᱚᱢ ᱱᱤᱭᱟᱹ ᱦᱚᱧ ᱢᱮᱱ ᱟᱫᱟ, ᱨᱚᱲ ᱯᱩᱥᱴᱟᱹᱣ ᱩᱛᱟᱹᱨ ᱠᱟᱜ ᱟᱹᱧ᱾ ᱵᱚᱞᱮ ᱡᱟᱦᱟᱸᱭ ᱡᱩᱫᱤ ᱢᱟᱹᱨᱰᱤ ᱦᱚᱲ ᱯᱮ ᱧᱮᱧᱮᱞ ᱠᱟᱱ ᱠᱷᱟᱡ ᱟᱨ ᱟᱯᱮᱭᱟᱜ ᱨᱤᱛᱤ ᱨᱮᱣᱟᱡᱽ ᱨᱮ ᱱᱚᱝᱠᱟᱱᱟᱜ ᱢᱮᱱᱟᱜ ᱠᱷᱟᱡ, ᱟᱯᱮ ᱫᱚ ᱱᱚᱣᱟ ᱨᱤᱛᱤ ᱨᱮᱣᱟᱡᱽ ᱫᱚ ᱪᱟᱵᱟᱭ ᱛᱟᱯᱮ᱾ ᱦᱟᱞᱟᱝᱠᱤ ᱵᱚᱞᱮ ᱟᱯᱮ ᱱᱟᱦᱟᱜ ᱚᱠᱚᱭ ᱠᱚᱯᱮ ᱧᱮᱧᱮᱞ ᱠᱟᱱᱟ, ᱡᱚᱛᱚ ᱢᱟᱹᱨᱰᱤ ᱦᱚᱲ ᱫᱚ ᱯᱟᱥᱮᱡ ᱱᱟᱦᱟᱜ ᱱᱚᱣᱟ ᱨᱤᱛᱤ ᱨᱮᱣᱟᱡᱽ ᱫᱚ ᱮᱱᱛᱮ ᱱᱚᱣᱟ ᱫᱚ ᱟᱹᱰᱤ ᱫᱤᱱ ᱠᱷᱚᱡ ᱫᱚ ᱥᱮ ᱩᱱᱟᱹᱜ ᱫᱤᱱ ᱠᱷᱚᱡ ᱵᱟᱹᱧ ᱟᱸᱡᱚᱢ ᱠᱟᱫᱟ, ᱟᱫᱚ ᱯᱟᱹᱦᱞᱤ ᱵᱟᱨ ᱱᱟᱦᱟᱜ ᱤᱧ ᱟᱸᱡᱚᱢ ᱫᱟ, ᱟᱫᱚ ᱚᱱᱟ ᱤᱭᱟᱹᱛᱮ ᱱᱚᱣᱟ ᱠᱟᱛᱷᱟᱧ ᱫᱚᱦᱚ ᱠᱟᱫᱟ᱾ ᱦᱮᱸ ᱫᱟ, ᱟᱨᱦᱚᱸ ᱱᱚᱣᱟ ᱦᱚᱸᱧ ᱢᱮᱛᱟᱢᱟ᱾ ᱡᱚᱛᱚ ᱢᱟᱹᱨᱰᱤ ᱴᱷᱮᱡ ᱫᱚ ᱯᱟᱥᱮᱡ ᱵᱟᱹᱱᱩᱜᱼᱟ᱾ ᱦᱮᱸ, ᱟᱨ ᱱᱚᱣᱟ ᱦᱚᱸᱧ ᱢᱮᱛᱟᱢᱟ, ᱚᱠᱚᱭ ᱴᱷᱮᱡ ᱠᱷᱚᱡ ᱮᱢ ᱟᱸᱡᱚᱢ ᱠᱟᱫᱟ ᱫᱟ, ᱱᱚᱣᱟ ᱥᱯᱮᱥᱟᱞ, ᱱᱚᱣᱟ ᱵᱷᱤᱰᱤᱭᱳ ᱟᱯᱞᱳᱰ ᱠᱟᱛᱮ ᱩᱱᱤ ᱦᱚᱲᱮᱢ ᱣᱟᱴᱥᱮᱯ ᱟᱭᱟ᱾ ᱦᱮᱸ᱾ ᱟᱨ ᱩᱱᱤ ᱣᱟᱴᱥᱮᱯ ᱠᱟᱛᱮ ᱱᱚᱣᱟᱭ ᱧᱮᱞ ᱢᱟ᱾ ᱟᱨ ᱩᱱᱤ ᱜᱮ ᱟᱜᱟᱨ ᱱᱚᱣᱟ ᱵᱷᱤᱰᱤᱭᱳ ᱧᱮᱞ ᱠᱟᱛᱮ ᱡᱩᱫᱤ ᱵᱟᱝ ᱵᱚᱞᱚᱣᱟᱭ ᱠᱟᱱ ᱠᱷᱟᱡ ᱱᱚᱣᱟ ᱵᱷᱮᱡᱟ ᱨᱮ, ᱛᱚ ᱩᱱᱤ ᱟᱞᱟᱝ ᱴᱷᱮᱡ ᱫᱩᱲᱩᱵ ᱧᱟᱯᱟᱢ᱾ ᱮᱠᱟᱞ, ᱦᱮᱸ, ᱫᱩᱲᱩᱵ ᱧᱟᱯᱟᱢᱚᱜᱼᱟ᱾ ᱟᱨ ᱱᱚᱣᱟ ᱞᱟᱹᱜᱤᱫ ᱮ ᱥᱟᱡᱷᱟᱭᱟ᱾ ᱥᱟᱡᱷᱟᱭᱟᱭ᱾ ᱟᱨ ᱞᱟᱹᱭᱟᱭ ᱵᱚᱞᱮ ᱱᱚᱣᱟ ᱨᱮᱭᱟᱜ ᱨᱤᱡᱚᱱ ᱪᱮᱫ ᱠᱟᱱᱟ ᱟᱨ ᱥᱮ ᱚᱠᱟ ᱞᱮᱠᱟ, ᱚᱱᱟ ᱦᱚᱸ ᱴᱷᱤᱠ ᱜᱮ ᱠᱷᱟᱡ, ᱢᱚᱡᱽ ᱜᱮ ᱠᱷᱟᱡ, ᱚᱱᱟ ᱦᱚᱸ ᱟᱞᱟᱝ ᱞᱟᱝ ᱥᱟᱢᱟᱱ ᱮᱠᱫᱚᱢ ᱥᱣᱤᱠᱟᱨᱟᱹᱧ, ᱦᱮᱸ, ᱥᱣᱤᱠᱟᱨᱟᱹᱧ᱾ ᱡᱩᱫᱤ ᱟᱜᱟᱨ ᱢᱚᱡᱽ ᱜᱮ ᱠᱷᱟᱡ᱾ ᱤᱧᱤᱧ, ᱟᱨ ᱱᱚᱣᱟ ᱦᱟᱢᱮᱥᱟ ᱤᱧᱤᱧ ᱢᱮᱱᱟ ᱫᱟ, ᱡᱩᱫᱤ ᱟᱹᱞᱤᱧᱟᱜ ᱵᱷᱤᱰᱤᱭᱳ ᱨᱮ ᱡᱩᱫᱤ ᱡᱟᱦᱟᱸᱭᱴᱟᱜ ᱦᱚᱲ ᱯᱮ ᱢᱮᱱᱟ ᱵᱟᱝ ᱩᱱᱠᱤᱱ ᱜᱟᱞᱟᱛ ᱠᱤᱱ ᱨᱚᱲ ᱠᱟᱫᱟ, ᱛᱚ ᱟᱨ ᱟᱯᱮ ᱯᱮ ᱛᱮᱞᱟᱣ ᱟᱹᱞᱤᱧ ᱞᱮᱠᱷᱟᱡ, ᱟᱹᱞᱤᱧ ᱚᱱᱟ ᱠᱩᱥᱤ ᱠᱩᱥᱤ ᱞᱤᱧ ᱥᱟᱢᱢᱟᱱᱟ᱾ ᱦᱮᱸ, ᱥᱟᱢᱢᱟᱱ ᱟᱹᱞᱤᱧ᱾ ᱥᱟᱢᱢᱟᱱ ᱟᱹᱞᱤᱧ᱾ ᱟᱯᱮ ᱛᱤ ᱨᱮᱯᱮ ᱢᱮᱱᱟ ᱩᱱ ᱨᱮᱞᱤᱧ ᱥᱟᱢᱢᱟᱱᱟ ᱚᱱᱟ᱾ ᱟᱨ ᱟᱹᱞᱤᱧᱟᱜ ᱫᱚᱭᱱᱤᱠ ᱡᱤᱵᱚᱱ ᱨᱮ ᱚᱱᱟᱞᱤᱧ ᱞᱟᱹᱜᱩᱭᱟ᱾ ᱟᱪᱪᱷᱟ, ᱪᱚᱱᱟᱨᱟᱢ, ᱱᱚᱰᱮ ᱱᱟᱦᱟᱜ ᱞᱟᱦᱟ ᱛᱷᱚᱲᱟ ᱜᱟᱱ, ᱱᱤᱭᱟᱹ ᱤᱭᱟᱹ ᱨᱮᱜᱮ ᱛᱷᱚᱲᱟ ᱜᱟᱱ ᱞᱟᱦᱟ ᱥᱮᱫ ᱤᱧ ᱪᱟᱞᱟᱜᱼᱟ᱾ ᱡᱮᱭᱥᱮ, ᱱᱚᱣᱟ ᱢᱟᱞᱟᱝ ᱚᱱᱟ ᱢᱟᱹᱨᱰᱤ ᱦᱚᱲᱟᱜ ᱞᱟᱝ ᱤᱭᱟᱹ ᱠᱮᱫᱟ᱾ ᱡᱮᱭᱥᱮ, ᱱᱚᱣᱟ ᱟᱫᱷᱟᱨ ᱛᱮ ᱱᱚᱝᱠᱟ ᱠᱟᱱᱟ, ᱡᱮᱭᱥᱮ ᱟᱵᱚ ᱚᱠᱟ ᱫᱚ ᱟᱵᱚᱣᱟᱜ ᱯᱟᱹᱨᱤᱥ ᱡᱚ ᱢᱮᱱᱟᱜᱼᱟ ᱟᱞᱟᱜᱽ ᱟᱞᱟᱜᱽ, ᱟᱫᱚ ᱯᱟᱹᱨᱤᱥ ᱨᱮᱭᱟᱜ ᱱᱚᱣᱟ ᱚᱠᱟ ᱞᱮᱠᱟ ᱱᱚᱣᱟ ᱤᱭᱟᱹ ᱠᱟᱱᱟ, ᱡᱮᱭᱥᱮ ᱠᱚ ᱢᱮᱱᱟ ᱠᱤᱥᱠᱩ ᱦᱚᱲ ᱫᱚ ᱨᱟᱡᱟ, ᱢᱟᱹᱨᱰᱤ ᱦᱚᱲ ᱫᱚ ᱠᱤᱥᱟᱹᱬ, ᱟᱨ ᱮᱢᱟᱱ ᱛᱮᱭᱟᱜ ᱱᱚᱝᱠᱟ, ᱢᱩᱨᱢᱩ ᱠᱚᱫᱚ ᱴᱷᱟᱹᱠᱩᱨ, ᱱᱚᱝᱠᱟ ᱱᱚᱝᱠᱟ ᱦᱩᱫᱟᱹ ᱛᱟᱦᱮᱸ ᱠᱟᱱᱟ᱾ ᱟᱫᱚ ᱪᱮᱫ ᱱᱚᱣᱟ ᱠᱚᱫᱚ ᱵᱷᱮᱫᱽ ᱵᱷᱟᱣ ᱠᱟᱱᱟ ᱥᱮ ᱚᱠᱟ ᱞᱮᱠᱟ ᱱᱚᱣᱟ? ᱧᱮᱞ ᱢᱮ ᱫᱟ, ᱱᱚᱣᱟ ᱫᱚ ᱞᱟᱦᱟ ᱛᱮᱫᱚ ᱟᱵᱚᱣᱟᱜ ᱫᱚ ᱡᱟᱹᱛ ᱯᱟᱹᱛ ᱵᱟᱝ ᱛᱟᱦᱮᱸ ᱠᱟᱱᱟ᱾ ᱡᱚᱛᱚ ᱦᱚᱲ ᱟᱵᱚ ᱫᱚ ᱢᱟᱹᱡᱷᱤ ᱧᱩᱛᱩᱢ ᱛᱮᱜᱮ ᱵᱚᱱ ᱪᱟᱞᱟᱜ ᱠᱟᱱ ᱛᱟᱦᱮᱸ᱾ ᱢᱟᱹᱡᱷᱤ ᱦᱚᱯᱚᱱ᱾ ᱪᱟᱱᱥᱟᱹᱨ ᱨᱮᱱ ᱫᱚ ᱪᱟᱱᱥᱟᱹᱨ ᱢᱟᱹᱡᱷᱤ ᱦᱚᱯᱚᱱ, ᱡᱤᱨᱞᱤ ᱨᱮᱱ ᱫᱚ ᱡᱤᱨᱞᱤ ᱢᱟᱹᱡᱷᱤ ᱦᱚᱯᱚᱱ, ᱡᱚᱛᱚ ᱦᱚᱲ ᱟᱵᱚ ᱫᱚ ᱢᱟᱹᱡᱷᱤ ᱦᱚᱯᱚᱱ ᱠᱟᱱ ᱜᱮᱭᱟ ᱵᱚᱱ᱾ ᱟᱨ ᱵᱟᱯᱞᱟ ᱨᱮᱦᱚᱸ ᱱᱟᱦᱟᱜ ᱢᱤᱫᱴᱮᱡ ᱠᱟᱛᱷᱟ ᱫᱟᱢ ᱫᱤᱥᱟᱹᱭᱮᱫ ᱠᱟᱱ ᱠᱷᱟᱡ ᱢᱟᱥᱮ ᱞᱟᱹᱭᱟᱹᱧ ᱵᱚᱱ ᱢᱮ, ᱵᱚᱞᱮ ᱛᱤᱦᱤᱧ ᱠᱷᱚᱡ ᱫᱚ ᱱᱚᱰᱮᱱᱤᱡ ᱯᱷᱟᱞᱱᱟ ᱢᱟᱹᱡᱷᱤ ᱦᱚᱯᱚᱱ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱯᱷᱟᱞᱱᱟ ᱢᱟᱹᱡᱷᱤ ᱞᱮ ᱡᱤᱢᱟᱹᱣᱟᱭ᱾ ᱡᱤᱢᱟᱹᱣᱟᱭ ᱠᱟᱱᱟ᱾ ᱱᱚᱣᱟ ᱛᱷᱚᱨ ᱠᱚ ᱨᱚᱲᱟ? ᱟᱫᱚ ᱚᱸᱰᱮ ᱫᱚ ᱢᱟᱹᱡᱷᱤ ᱦᱚᱯᱚᱱ ᱪᱮᱫᱟᱜ ᱵᱟᱠᱚ ᱢᱮᱱᱫᱟ ᱯᱷᱟᱞᱱᱟ ᱨᱮᱱ ᱠᱩᱲᱤ, ᱯᱷᱟᱞᱱᱟ ᱨᱮᱱ ᱠᱚᱲᱟ ᱴᱷᱮᱡ ᱞᱮ ᱡᱤᱢᱟᱹᱭᱮᱫᱮᱭᱟ? ᱵᱟᱝ, ᱨᱚᱲ ᱮᱠᱟᱞ ᱢᱮ᱾ ᱵᱟᱝ, ᱢᱟᱹᱡᱷᱤ ᱴᱷᱮᱡ ᱜᱮ᱾ ᱢᱟᱹᱡᱷᱤ ᱴᱷᱮᱡ ᱜᱮ᱾ ᱯᱷᱟᱞᱱᱟ ᱢᱟᱹᱡᱷᱤ ᱠᱷᱚᱡ ᱯᱷᱟᱞᱱᱟ ᱢᱟᱹᱡᱷᱤ ᱴᱷᱮᱡ᱾ ᱯᱷᱟᱞᱱᱟ ᱢᱟᱹᱡᱷᱤ ᱴᱷᱮᱡ᱾ ᱤᱥᱠᱟ ᱢᱚᱛᱞᱚᱵ, ᱟᱵᱚ ᱫᱚ ᱥᱮᱫᱟᱭ ᱫᱚ ᱢᱟᱹᱡᱷᱤ ᱦᱚᱯᱚᱱ ᱠᱟᱱᱟ ᱵᱚᱱ᱾ ᱤᱥᱠᱮ ᱵᱟᱫ ᱱᱚᱰᱮ ᱵᱮᱥᱨᱟ ᱠᱚ, ᱟᱞᱮ ᱵᱮᱥᱨᱟ ᱠᱚᱫᱚ ᱵᱟᱲᱟᱭᱟᱢ ᱫᱟ ᱪᱤᱞᱤ ᱠᱚ ᱢᱮᱛᱟᱣ ᱞᱮᱭᱟ? ᱵᱮᱯᱟᱨᱤ᱾ ᱵᱮᱯᱟᱨᱤ᱾ ᱚᱱᱟᱛᱮ ᱟᱞᱮ ᱫᱚ ᱟᱹᱰᱤ ᱪᱟᱞᱟᱠ᱾ ᱦᱟᱱᱟ ᱜᱮᱞᱮ ᱱᱚᱱᱛᱮ ᱜᱚᱞᱟ, ᱱᱚᱱᱛᱮ ᱞᱮ ᱦᱟᱱᱛᱮ ᱜᱚᱞᱟ᱾ ᱵᱮᱥᱨᱟ ᱠᱚᱫᱚ ᱵᱮᱯᱟᱨᱤ, ᱠᱟᱹᱢᱤ ᱨᱮ ᱡᱟᱹᱛ ᱫᱚ ᱦᱟᱹᱴᱤᱧ ᱟᱠᱟᱱᱟ᱾ ᱢᱟᱦᱞᱤ, ᱢᱟᱦᱞᱤ᱾ ᱟᱨ ᱢᱟᱦᱞᱤ ᱫᱚ ᱪᱮᱫᱟᱜ? ᱩᱱᱠᱩ ᱫᱚ ᱦᱟᱴᱟᱜ ᱫᱚ, ᱡᱚᱱᱚᱜ ᱫᱚ, ᱤᱭᱟᱹ, ᱩᱱᱠᱩ ᱫᱚᱠᱚ ᱵᱮᱱᱟᱣᱟ᱾ ᱟᱫᱚ ᱱᱚᱰᱮ ᱱᱟᱦᱟᱜ ᱤᱧ ᱢᱮᱱ ᱠᱮᱭᱟ ᱪᱚᱱᱟᱨᱟᱢ, ᱡᱮᱭᱥᱮ ᱚᱱᱟ ᱢᱟ ᱠᱟᱹᱢᱤ ᱦᱟᱹᱴᱤᱧ, ᱡᱮᱭᱥᱮ ᱢᱩᱨᱢᱩ ᱠᱚᱫᱚ ᱴᱷᱟᱹᱠᱩᱨ, ᱥᱮ ᱟᱢ ᱦᱚᱸᱢ ᱢᱮᱱᱫᱟ, ᱡᱮᱭᱥᱮ ᱟᱞᱮ ᱫᱚ ᱥᱚᱨᱮᱱ, ᱦᱮᱸ᱾ ᱥᱚᱨᱮᱱ ᱫᱚᱠᱚ ᱥᱤᱯᱟᱹᱦᱤ ᱠᱚ ᱢᱮᱱᱟ᱾ ᱥᱤᱯᱟᱹᱦᱤ᱾ ᱟᱨ ᱟᱯᱮ ᱢᱟ ᱵᱮᱯᱟᱨ᱾ ᱟᱫᱚ ᱪᱮᱫ, ᱟᱪᱪᱷᱟ, ᱢᱟ ᱞᱟᱹᱭᱟ ᱡᱮ ᱟᱢᱟᱜ ᱜᱤᱧ ᱢᱮᱱᱟ, ᱡᱮᱭᱥᱮ ᱟᱯᱮ ᱫᱚ ᱢᱮᱱ ᱠᱮᱫᱟ ᱵᱮᱯᱟᱨᱤ᱾ ᱟᱫᱚ ᱪᱮᱫ, ᱤᱧ ᱫᱚ, ᱟᱞᱮ ᱫᱚ ᱥᱚᱨᱮᱱ ᱠᱟᱱᱟᱞᱮ, ᱟᱞᱮ ᱢᱟ ᱥᱤᱯᱟᱹᱦᱤ ᱵᱚᱞᱮ, ᱱᱚᱣᱟ ᱫᱚ ᱟᱞᱮ ᱫᱚ ᱨᱟᱠᱪᱷᱟᱭ ᱞᱟᱹᱜᱤᱫ᱾ ᱨᱟᱠᱪᱷᱟᱭ ᱞᱟᱹᱜᱤᱫ᱾ ᱦᱮᱸ, ᱟᱫᱚ ᱪᱮᱫ ᱤᱧ ᱱᱤᱛᱚᱜ ᱥᱚᱢᱚᱭ ᱨᱮ ᱤᱧ ᱪᱮᱫ ᱚᱱᱟ ᱨᱟᱠᱪᱷᱟ ᱨᱮᱜᱤᱧ ᱛᱟᱦᱮᱱᱟ ᱥᱮ ᱵᱮᱯᱟᱨᱤ ᱫᱚ ᱵᱟᱹᱧ ᱫᱟᱲᱮᱭᱟᱜᱼᱟ? ᱵᱟᱝ, ᱵᱟᱝ, ᱫᱟᱲᱮᱭᱟᱜ ᱟᱢ, ᱫᱟᱲᱮᱭᱟᱜ ᱟᱢ᱾ ᱫᱟᱲᱮᱭᱟᱜ ᱟᱢ, ᱡᱚᱛᱚᱢ ᱫᱟᱲᱮᱭᱟᱜᱼᱟ᱾ ᱧᱮᱞ ᱢᱮ ᱫᱟ, ᱱᱚᱣᱟ ᱫᱚ ᱩᱱ ᱡᱚᱠᱷᱮᱡ ᱡᱮᱥᱮ ᱱᱤᱛᱚᱜ, ᱟᱞᱟᱝ ᱫᱚ ᱪᱤᱞᱤ ᱠᱟᱱᱟ ᱞᱟᱝ? ᱤᱭᱩᱴᱤᱭᱩᱵᱟᱨ᱾ ᱤᱭᱩᱴᱩᱵᱟᱨ᱾ ᱤᱭᱩᱴᱤᱭᱩᱵᱟᱨ᱾ ᱟᱫᱚ ᱫᱤᱥᱚᱢ ᱨᱮ ᱪᱮᱫ ᱪᱟᱞᱟᱜᱼᱟ? ᱳ, ᱥᱚᱨᱮᱱ ᱦᱚᱲ ᱟᱨ ᱵᱮᱥᱨᱟ ᱦᱚᱲ ᱫᱚ ᱤᱭᱩᱴᱤᱭᱩᱵᱟᱨ ᱜᱮᱠᱚ ᱵᱮᱱᱟᱜᱼᱟ᱾ ᱥᱮ ᱵᱟᱝ? ᱟᱫᱚ ᱟᱞᱟᱝ ᱦᱚᱸ ᱤᱭᱩᱴᱤᱭᱩᱵᱟᱨ ᱜᱮ ᱱᱟᱦᱟᱜ᱾ ᱟᱞᱟᱝ ᱨᱮᱱ ᱜᱤᱫᱽᱨᱟᱹ ᱠᱚ ᱥᱮ ᱟᱨᱦᱚᱸ, ᱳ, ᱟᱯᱮ ᱫᱚ ᱤᱭᱩᱴᱤᱭᱩᱵᱟᱨ ᱠᱟᱱᱟ ᱯᱮ᱾ ᱟᱫᱚ ᱪᱮᱫ ᱟᱨᱦᱚᱸ ᱠᱷᱮᱛᱤ ᱵᱟᱹᱲᱤ ᱫᱚ ᱵᱟᱞᱟᱝ ᱫᱟᱲᱮᱭᱟᱜᱼᱟ? ᱫᱟᱲᱮᱭᱟᱜ ᱞᱟᱝ ᱛᱚ? ᱫᱟᱲᱮᱭᱟᱜ ᱜᱮᱭᱟ ᱞᱟᱝ᱾ ᱛᱚ ᱚᱱᱠᱟ ᱜᱮ ᱩᱱ ᱡᱚᱠᱷᱮᱡ ᱚᱱᱟ ᱫᱚ ᱢᱤᱫᱴᱮᱡ ᱵᱟᱰᱟᱭᱚᱜ ᱞᱟᱹᱜᱤᱫ᱾ ᱚᱠᱚᱭ ᱴᱷᱮᱡ ᱮᱢ ᱪᱟᱞᱟᱜ ᱠᱟᱱᱟ? ᱦᱚ, ᱩᱱᱠᱩ ᱵᱮᱯᱟᱨᱤ ᱛᱟᱠᱚ ᱴᱷᱮᱡ᱾ ᱦᱮᱸ, ᱟᱨ ᱚᱱᱠᱟ ᱜᱮ ᱱᱤᱛᱚᱜ ᱱᱟᱦᱟᱜ ᱡᱮᱭᱥᱮ ᱚᱱᱟ ᱠᱚᱢᱟ ᱚᱱᱠᱟᱭᱮᱱᱟ, ᱟᱨ ᱡᱮᱭᱥᱮ ᱢᱩᱨᱢᱩ ᱠᱚᱫᱚ ᱴᱷᱟᱹᱠᱩᱨ, ᱟᱫᱚ ᱱᱩᱠᱩ ᱫᱚ ᱯᱩᱡᱟᱹ ᱯᱟᱴ ᱠᱟᱹᱢᱤ ᱨᱮᱠᱚ ᱞᱟᱜᱟᱜᱼᱟ᱾ ᱟᱫᱚ ᱱᱤᱛᱚᱜ ᱟᱵᱚᱣᱟᱜ ᱥᱚᱢᱟᱡᱽ ᱨᱮᱢ ᱧᱮᱞ ᱠᱮᱭᱟ, ᱚᱠᱚᱭ ᱠᱚ ᱯᱩᱡᱟᱹ ᱯᱟᱴ ᱫᱟ, ᱩᱱᱠᱩ ᱫᱚ ᱱᱟᱭᱠᱮ᱾ ᱱᱟᱭᱠᱮ ᱠᱟᱱᱟ ᱠᱚ᱾ ᱟᱫᱚ ᱪᱮᱫ ᱢᱩᱨᱢᱩ ᱦᱚᱲ ᱜᱮ ᱱᱟᱭᱠᱮ ᱠᱚ ᱛᱟᱦᱮᱸ ᱫᱟᱲᱮᱭᱟᱜᱼᱟ? ᱵᱟᱝ᱾ ᱟᱨᱦᱚᱸ ᱮᱴᱟᱜ ᱮᱴᱟᱜ ᱡᱟᱹᱛ ᱦᱚᱸ ᱢᱮᱱᱟᱜ ᱠᱚᱣᱟ᱾ ᱡᱮᱭᱥᱮ ᱡᱟᱦᱟᱸ ᱟᱛᱳ ᱨᱮ ᱟᱞᱟᱜᱽ ᱟᱞᱟᱜᱽ ᱯᱟᱹᱨᱤᱥ ᱨᱮᱱ ᱦᱚᱲ ᱱᱟᱭᱠᱮ ᱦᱚᱸ ᱢᱮᱱᱟᱜ ᱵᱟᱲᱟ ᱠᱚᱣᱟ, ᱥᱮ ᱢᱟᱹᱡᱷᱤ ᱠᱚᱦᱚᱸ ᱮᱠᱮᱱ ᱢᱟᱱ ᱞᱤᱭᱟ ᱢᱟᱹᱞᱤᱠ ᱠᱟᱱ ᱠᱷᱟᱱᱮ, ᱢᱤᱫᱴᱮᱡ ᱢᱟᱹᱞᱤᱠ ᱠᱟᱱ ᱠᱷᱟᱱ ᱟᱛᱳ ᱨᱮᱱ, ᱵᱚᱞᱮ ᱟᱪᱪᱷᱟ, ᱚᱱᱟ ᱦᱤᱥᱟᱹᱵ ᱛᱮᱞᱟᱝ ᱨᱟᱡᱟ ᱠᱤᱥᱠᱩ᱾ ᱟᱫᱚ ᱮᱴᱟᱜ ᱮᱴᱟᱜ ᱯᱟᱹᱨᱤᱥ ᱦᱚᱸ ᱢᱮᱱᱟᱜ ᱠᱚᱜᱮᱭᱟ᱾ ᱟᱫᱚ ᱡᱚ ᱞᱟᱦᱟᱛᱮ ᱛᱟᱦᱮᱸ ᱠᱟᱱᱟ, ᱚᱱᱟᱛᱮᱧ ᱢᱮᱱᱟ, ᱵᱚᱞᱮ ᱡᱚ ᱞᱟᱦᱟᱛᱮ ᱛᱟᱦᱮᱸ ᱠᱟᱱᱟ, ᱚᱱᱟ ᱫᱚ ᱢᱤᱫᱴᱮᱡ ᱚᱱᱟ ᱤᱭᱟᱹᱨᱮ ᱚᱱᱠᱟ ᱠᱚ ᱢᱤᱢᱤᱫ ᱜᱚᱴᱮᱡ ᱦᱚᱲ ᱠᱚ ᱛᱟᱦᱮᱸ ᱠᱟᱱ ᱞᱮᱠᱟᱨᱮ ᱚᱱᱠᱟ ᱟᱞᱟᱜᱽ ᱟᱞᱟᱜᱽ ᱠᱚ ᱦᱩᱫᱟᱹ ᱠᱚ ᱦᱟᱹᱴᱤᱧᱟᱜ ᱠᱚ ᱛᱟᱦᱮᱱᱟ᱾ ᱢᱮᱱᱠᱷᱟᱱ ᱱᱤᱛᱚᱜ ᱫᱚ ᱚᱱᱟ ᱫᱚ ᱵᱟᱝ ᱠᱟᱱᱟ᱾ ᱵᱟᱝ᱾ ᱟᱨ ᱱᱤᱛᱚᱜ ᱫᱚ ᱚᱱᱟ ᱫᱚ ᱵᱟᱝ ᱠᱟᱱᱟ᱾ ᱟᱨ ᱡᱚ ᱟᱢ ᱞᱟᱦᱟᱨᱮ, ᱡᱚᱛᱚ ᱠᱷᱚᱡ ᱞᱟᱦᱟᱨᱮ ᱡᱟᱦᱟᱱᱟᱜ ᱡᱤᱱᱤᱥ ᱜᱮᱢ ᱮᱠᱥᱮᱯᱴᱟ, ᱛᱚ ᱚᱱᱟ ᱞᱟᱦᱟᱨᱮ ᱟᱢ ᱜᱟᱸᱰᱚᱱ ᱢᱮ᱾ ᱜᱟᱸᱰᱚᱱ ᱢᱮ᱾ ᱟᱹᱠᱷᱤᱨ ᱪᱮᱫ ᱠᱟᱱᱟ ᱚᱱᱟ? ᱪᱮᱫ ᱠᱟᱱᱟ? ᱪᱮᱫ ᱤᱧ ᱪᱤᱠᱟᱭᱫᱟ? ᱟᱨ ᱚᱠᱟᱨᱮ ᱢᱤᱱᱟᱹᱧᱟ? ᱟᱨ ᱪᱮᱫ ᱡᱟᱭᱜᱟ ᱨᱮ ᱢᱤᱱᱟᱹᱧᱟ? ᱪᱮᱫ ᱡᱟᱭᱜᱟ ᱨᱮ ᱢᱤᱱᱟᱹᱧᱟ? ᱱᱚᱜᱼᱚᱭ ᱱᱚᱣᱟ ᱟᱢ ᱵᱮᱜᱟᱸᱰᱚᱱ ᱛᱮ ᱡᱩᱫᱤ ᱡᱟᱦᱟᱱᱟᱜ ᱮᱢ ᱠᱟᱹᱢᱤᱭᱮᱫ ᱠᱟᱱ ᱠᱷᱟᱱ, ᱛᱚ ᱱᱟᱦᱟᱜ ᱱᱚᱣᱟ ᱫᱚ ᱟᱢᱟᱜ ᱫᱚ ᱢᱩᱨᱠᱷᱚᱛᱟ ᱠᱟᱱᱟ᱾ ᱟᱫᱚ ᱚᱱᱟ ᱤᱭᱟᱹᱛᱮ ᱡᱟᱦᱟᱸ ᱨᱮᱱ ᱜᱮ ᱢᱟᱨᱰᱤ ᱦᱚᱲ ᱱᱚᱣᱟ ᱡᱩᱫᱤ ᱯᱨᱚᱛᱷᱟ ᱢᱮᱱᱟᱜᱼᱟ, ᱥᱚᱨᱤ, ᱨᱤᱛᱤ ᱨᱮᱣᱟᱡᱽ ᱢᱮᱱᱟᱜ ᱛᱟᱯᱮᱭᱟ, ᱯᱨᱚᱛᱷᱟ ᱫᱚ ᱱᱟᱦᱟᱜ ᱟᱞᱟᱜᱽ ᱜᱮᱭᱟ᱾ ᱟᱞᱟᱜᱽ ᱜᱮᱭᱟ᱾ ᱯᱨᱚᱛᱷᱟᱢ ᱢᱮᱱ ᱠᱷᱟᱡ ᱫᱚ ᱟᱨᱦᱚᱸ ᱱᱟᱦᱟᱜ ᱟᱞᱮᱭᱟᱜ ᱴᱷᱮᱥ ᱮᱢ ᱯᱚᱦᱚᱸᱪᱟᱣᱟ ᱟᱛᱢᱟ ᱨᱮ᱾ ᱦᱮᱸ, ᱦᱮᱸ, ᱨᱤᱛᱤ ᱨᱮᱣᱟᱡᱽ ᱮᱢ ᱢᱮᱱᱮᱫ ᱠᱟᱱ ᱠᱷᱟᱡ ᱴᱷᱤᱠ ᱜᱮᱭᱟ᱾ ᱴᱷᱤᱠ ᱜᱮᱭᱟ᱾ ᱮᱠᱥᱮᱯᱴ ᱟᱹᱧ ᱛᱷᱚᱲᱟ ᱫᱷᱟᱹᱨᱤᱡ᱾ ᱦᱮᱸ᱾ ᱞᱮᱠᱤᱱ ᱚᱱᱟ ᱨᱤᱛᱤ ᱨᱮᱣᱟᱡᱽ ᱦᱚᱸ ᱜᱟᱞᱟᱛ ᱜᱮᱛᱟᱢᱟ᱾ ᱟᱨ ᱵᱟᱹᱭ ᱮᱱᱛᱮ, ᱚᱱᱟ ᱜᱟᱞᱟᱛ ᱜᱮᱭᱟ᱾ ᱟᱨ ᱱᱤᱛᱚᱜ ᱚᱱᱟ ᱚᱠᱟᱴᱟᱜ ᱜᱟᱞᱟᱛ ᱜᱮᱭᱟ, ᱚᱱᱟ ᱫᱚ ᱪᱟᱵᱟᱭ ᱞᱮᱠᱷᱟᱡ ᱜᱮ ᱵᱷᱟᱜᱮᱜᱼᱟ᱾ ᱟᱨ ᱡᱩᱫᱤ ᱟᱢ ᱚᱱᱟ ᱜᱟᱞᱟᱛ ᱜᱮᱭᱟ ᱟᱨ ᱚᱱᱟ ᱱᱤᱛ ᱦᱚᱸᱢ ᱵᱟᱨᱠᱟᱨᱟᱨ ᱟᱠᱟᱫ ᱠᱷᱟᱡ, ᱛᱚᱵᱮ ᱫᱚ ᱟᱢ ᱫᱚ ᱚᱱᱟ ᱫᱚ ᱟᱹᱨᱤᱪᱟᱹᱞᱤ ᱫᱚ ᱦᱟᱸᱜ ᱵᱟᱝ ᱠᱟᱱ ᱛᱟᱢᱟ᱾ ᱵᱟᱝ ᱠᱟᱱ ᱛᱟᱢᱟ᱾ ᱚᱱᱟ ᱫᱚ ᱠᱩᱪ ᱟᱣᱨ ᱠᱟᱱ ᱛᱟᱢᱟ᱾ ᱚᱱᱟ ᱫᱚ ᱪᱮᱫᱟᱜ ᱡᱮ ᱚᱱᱟ ᱟᱹᱨᱤᱪᱟᱹᱞᱤ, ᱭᱟᱱᱤ ᱠᱤ ᱨᱤᱛᱤ ᱨᱮᱣᱟᱡᱽ ᱫᱚ ᱱᱟᱦᱟᱜ ᱚᱱᱟ ᱫᱚ ᱦᱩᱭ ᱜᱮ ᱵᱟᱝ ᱦᱩᱭ ᱫᱟᱲᱮᱭᱟᱜᱼᱟ᱾ ᱦᱩᱭ ᱜᱮ ᱵᱟᱝ ᱦᱩᱭ ᱫᱟᱲᱮᱭᱟᱜᱼᱟ᱾ ᱟᱫᱚ ᱛᱤᱱᱟᱹᱜ ᱱᱟᱦᱟᱜ ᱫᱤᱥᱚᱢ ᱦᱚᱲ ᱯᱮ ᱧᱮᱧᱮᱞ ᱠᱟᱱᱟ, ᱟᱫᱚ ᱚᱠᱚᱭ ᱠᱚ ᱢᱟᱹᱨᱰᱤ ᱦᱚᱲ ᱟᱯᱮᱭᱟᱜ ᱱᱚᱣᱟ ᱵᱷᱟᱣᱱᱟ ᱢᱮᱱᱟᱜ ᱛᱟᱯᱮᱭᱟ, ᱵᱚᱞᱮ ᱟᱞᱮᱭᱟᱜ ᱟᱹᱨᱤᱪᱟᱹᱞᱤ ᱫᱚ ᱱᱚᱜᱼᱚᱭ ᱱᱚᱣᱟ ᱠᱟᱱᱟ, ᱟᱞᱮᱭᱟᱜ ᱨᱤᱛᱤ ᱨᱮᱣᱟᱡᱽ ᱱᱚᱝᱠᱟ ᱢᱮᱱᱟᱜᱼᱟ, ᱱᱚᱝᱠᱟ ᱟᱞᱮᱭᱟᱜ ᱫᱚ ᱱᱚᱣᱟ ᱵᱟᱝ ᱤᱭᱟᱹᱜᱼᱟ᱾ ᱢᱮᱱᱠᱷᱟᱱ ᱱᱤᱛᱟᱜ ᱥᱚᱢᱚᱭ ᱨᱮ ᱱᱚᱣᱟ ᱠᱚᱫᱚ ᱵᱟᱝ ᱠᱟᱱᱟ᱾ ᱟᱨ ᱱᱚᱜᱼᱚ ᱱᱚᱝᱠᱟ ᱟᱹᱞᱤᱧᱟᱜ ᱨᱤᱥᱟᱨᱪ ᱛᱟᱦᱮᱸ ᱠᱟᱱᱟ, ᱱᱚᱣᱟ ᱞᱤᱧ ᱨᱤᱥᱟᱨᱪ ᱩᱰᱩᱠ ᱠᱮᱫᱟ᱾ ᱟᱫᱚ ᱱᱤᱛᱚᱜ ᱱᱟᱦᱟᱜ ᱥᱚᱢᱚᱭ ᱠᱚᱦᱚᱸ ᱟᱹᱰᱤ ᱰᱷᱮᱨ ᱦᱩᱭᱩᱜ ᱠᱟᱱᱟ, ᱟᱫᱚ ᱚᱱᱟ ᱤᱭᱟᱹᱛᱮ ᱵᱷᱤᱰᱤᱭᱳ ᱦᱚᱸ ᱵᱟᱹᱭ ᱵᱟᱹᱭ ᱛᱮᱞᱤᱧ ᱢᱩᱪᱟᱹᱫ ᱤᱫᱤᱭᱟ᱾ ᱛᱚ ᱱᱚᱣᱟ ᱠᱚ ᱟᱸᱡᱚᱢ ᱠᱟᱛᱮ ᱟᱯᱮ ᱚᱠᱚᱭ ᱠᱚ ᱱᱚᱣᱟ ᱟᱹᱞᱤᱧ ᱞᱤᱧ ᱮᱛᱚᱢ ᱠᱚᱭᱮ ᱤᱫᱤᱭᱮᱫ ᱠᱷᱟᱡ, ᱟᱯᱮ ᱱᱚᱣᱟ ᱥᱟᱵ ᱥᱤᱫᱷᱟᱹᱭ ᱞᱟᱹᱜᱤᱫ ᱠᱚᱢᱮᱱᱴ ᱵᱚᱠᱥ ᱨᱮ ᱡᱟᱹᱨᱩᱲ ᱯᱮ ᱚᱞ ᱠᱟᱛᱮ ᱯᱮ ᱞᱟᱹᱭ ᱛᱟᱵᱚᱱᱟ᱾ ᱟᱨ ᱠᱷᱩᱵ ᱠᱷᱟᱥ ᱚᱱᱠᱟᱱᱟᱜ ᱟᱹᱞᱤᱧ ᱥᱚᱸᱜᱮ ᱠᱟᱛᱷᱟ ᱢᱮᱱᱟᱜ ᱠᱷᱟᱡ, ᱰᱤᱥᱠᱨᱤᱯᱥᱚᱱ ᱨᱮ ᱱᱟᱢᱵᱟᱨ ᱛᱟᱦᱮᱱᱟ, ᱚᱱᱟ ᱯᱷᱳᱱ ᱠᱟᱛᱮ ᱦᱚᱸᱯᱮ ᱟᱹᱞᱤᱧ ᱥᱚᱸᱜᱮ ᱯᱮ ᱥᱟᱡᱷᱟ ᱫᱟᱲᱮᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ᱾ ᱢᱟ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱡᱟᱹᱨᱩᱲ ᱥᱮ ᱡᱟᱹᱨᱩᱲ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱥᱟᱱᱟᱢ ᱦᱚᱲ ᱴᱷᱮᱱ ᱪᱟᱞᱟᱜ᱾ ᱟᱨ ᱢᱩᱪᱟᱹᱫ ᱨᱮ ᱱᱤᱭᱟᱹ ᱞᱤᱧ ᱢᱮᱱᱟ, ᱪᱮᱱᱮᱞ ᱨᱮ ᱚᱠᱚᱭ ᱡᱩᱫᱤ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱞᱟᱹᱭᱛᱮ ᱟᱨ ᱱᱟᱣᱟ ᱱᱟᱣᱟ ᱡᱤᱱᱤᱥ ᱞᱟᱹᱭᱛᱮ ᱞᱤᱧ ᱦᱤᱡᱩᱜᱼᱟ᱾ ᱟᱵᱚᱣᱟᱜ ᱱᱚᱣᱟ ᱥᱚᱢᱟᱡᱽ ᱤᱫᱤ ᱠᱟᱛᱮ, ᱟᱵᱚᱣᱟᱜ, ᱟᱵᱚ ᱥᱟᱱᱛᱟᱞ ᱠᱚᱣᱟᱜ ᱦᱤᱛ ᱨᱮ ᱵᱷᱤᱰᱤᱭᱳ ᱵᱮᱱᱟᱣ ᱛᱮᱜᱮ ᱞᱤᱧ ᱛᱟᱦᱮᱱᱟ᱾ ᱢᱟ ᱱᱤᱛᱚᱜ ᱫᱚ ᱤᱱᱟᱹᱜ ᱜᱮ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾